ᱵᱚᱸᱜᱟ ᱵᱩᱨᱩ ᱨᱮᱭᱟᱜ ᱵᱷᱟᱫᱚᱨ ᱵᱚᱸᱜᱟ ᱯᱩᱱᱟᱹᱭ ᱨᱮ, ᱛᱮᱦᱮᱧ ᱫᱚ ᱮᱸᱫᱮ ᱯᱩᱱᱟᱹᱭ ᱠᱟᱱᱟ, ᱛᱮᱦᱮᱧ ᱫᱚ ᱵᱚᱸᱜᱟ ᱨᱮᱭᱟᱜ ᱥᱟᱞᱮ᱾ ᱵᱚᱸᱜᱟ ᱨᱮᱭᱟᱜ ᱥᱟᱞᱮ ᱠᱟᱱᱟ᱾ ᱛᱮᱦᱮᱧ ᱫᱚ ᱢᱟᱹᱱᱥᱤᱠ ᱠᱚ ᱡᱟᱦᱟᱸᱭ ᱠᱚ ᱮᱱᱟᱝ ᱠᱚ ᱨᱚᱲ ᱞᱮᱜᱼᱟ ᱠᱚ, ᱮᱢᱟᱱ ᱞᱮᱜᱼᱟ ᱠᱚ, ᱩᱱᱠᱩ ᱠᱚ ᱢᱟᱹᱱᱥᱤᱠ ᱟᱨ ᱫᱟᱜ ᱡᱟᱹᱯᱩᱫ ᱞᱟᱹᱜᱤᱫ ᱥᱟᱶᱟᱭ ᱠᱚ ᱞᱟᱹᱜᱤᱫ ᱛᱮ, ᱚᱱᱟ ᱠᱚ ᱞᱟᱹᱜᱤᱫ ᱛᱮ ᱛᱮᱦᱮᱧ ᱫᱚ ᱵᱚᱸᱜᱟ ᱜᱚᱴᱟ ᱨᱮᱱ ᱠᱚ ᱟᱹᱜᱩ ᱠᱟᱜᱼᱟ᱾ ᱟᱪᱪᱷᱟ, ᱱᱚᱣᱟ ᱛᱷᱟᱱ ᱨᱮᱭᱟᱜ ᱧᱩᱛᱩᱢ ᱫᱚ? ᱠᱷᱟᱸᱰᱟ ᱪᱤᱨᱟᱹ᱾ ᱠᱷᱟᱸᱰᱟ ᱪᱤᱨᱟᱹ᱾ ᱟᱪᱪᱷᱟ, ᱱᱚᱣᱟ ᱡᱮ ᱯᱮ ᱵᱚᱸᱜᱟᱭᱮᱫ ᱛᱟᱵᱚᱱᱟ, ᱱᱚᱣᱟ ᱫᱚ ᱛᱤᱱᱟᱹᱜ ᱴᱤ ᱯᱤᱲ ᱨᱮᱱ ᱦᱚᱲ ᱠᱚ ᱵᱚᱸᱜᱟᱭᱮᱫᱼᱟ, ᱥᱮ ᱟᱯᱮ ᱢᱤᱫᱴᱟᱝ ᱯᱤᱲ ᱨᱮᱱ ᱦᱚᱲ ᱜᱮ? ᱟᱞᱮ ᱢᱤᱫᱴᱟᱝ ᱯᱤᱲ ᱨᱮᱱ ᱫᱚ ᱵᱟᱝ᱾ ᱚ ᱦᱚᱸ, ᱱᱚᱣᱟ ᱫᱚ ᱡᱟᱦᱟᱸᱭ ᱜᱮ ᱵᱟᱦᱨᱮ ᱠᱷᱚᱱ ᱦᱚᱸ, ᱦᱮᱸ᱾ ᱡᱩᱫᱤ ᱟᱡ ᱮ ᱤᱪᱪᱷᱟᱹᱭᱟ ᱵᱚᱸᱜᱟᱜ, ᱱᱚᱰᱮ ᱦᱮᱡ ᱫᱟᱲᱮᱭᱟᱜᱼᱟᱭ᱾ ᱦᱮᱡ ᱫᱟᱲᱮᱭᱟᱜᱼᱟᱭ᱾ ᱟᱡ ᱢᱟᱹᱱᱥᱤᱠ ᱦᱚᱸ ᱢᱟᱹᱱᱥᱤᱠ ᱫᱟᱲᱮᱭᱟᱜᱼᱟᱭ᱾ ᱢᱟᱹᱱᱥᱤᱠ ᱫᱟᱲᱮᱭᱟᱜᱼᱟᱭ᱾ ᱟᱪᱪᱷᱟ, ᱥᱮ ᱟᱡ ᱚᱱᱟ ᱯᱟᱹᱛᱭᱟᱹᱣ ᱧᱮᱞ ᱞᱮᱠᱷᱟᱱ ᱱᱚᱜᱼᱚ ᱱᱚᱝᱠᱟ ᱛᱮᱦᱮᱧᱟᱜ ᱫᱤᱱ ᱨᱮ ᱵᱚᱸᱜᱟᱭ ᱦᱤᱡᱩᱜᱼᱟᱭ᱾ ᱟᱹᱜᱩᱭᱟ, ᱵᱚᱸᱜᱟᱜ ᱮ᱾ ᱟᱪᱪᱷᱟ, ᱫᱟᱲᱮ ᱠᱚᱫᱚ ᱪᱤᱞᱤ ᱠᱚᱠᱚ ᱞᱟᱜᱟᱜ ᱠᱟᱱ ᱛᱟᱵᱚᱱᱟ? ᱯᱚᱫᱟ ᱠᱚ, ᱯᱟᱹᱴᱷᱤ ᱠᱚ, ᱯᱟᱹᱴᱷᱤ ᱠᱚ, ᱥᱩᱠᱨᱤ ᱠᱚ, ᱥᱩᱠᱨᱤ ᱠᱚ, ᱵᱷᱮᱰᱟ ᱠᱚ᱾ ᱚᱠᱚᱭ ᱚᱠᱟ ᱞᱮᱠᱟᱭ ᱢᱮᱱᱟ, ᱚᱱᱠᱟᱧ ᱢᱟᱹᱱᱥᱤᱠᱟᱭ᱾ ᱟᱪᱪᱷᱟ᱾ ᱠᱷᱟᱸᱰᱟ ᱪᱤᱨᱟᱹ ᱚᱠᱟ ᱠᱚ ᱢᱮᱛᱟᱜ ᱩᱛᱟᱹᱨ ᱠᱟᱱᱟ, ᱟᱪᱪᱷᱟ᱾ ᱚᱸᱰᱮ ᱦᱟᱸᱜ ᱱᱤᱛᱚᱜ ᱫᱚ ᱢᱩᱪᱟᱹᱫ ᱵᱚᱸᱜᱟ ᱫᱚ᱾ ᱚᱸᱰᱮ ᱫᱚ ᱢᱤᱫᱴᱟᱝ ᱟᱨᱟᱜ ᱥᱟᱺᱰᱤ ᱟᱨ ᱜᱮᱰᱮ ᱞᱮ ᱵᱚᱸᱜᱟ ᱠᱚᱣᱟ᱾ ᱟᱪᱪᱷᱟ᱾ ᱢᱚᱬᱮ ᱴᱷᱮᱱ ᱱᱟᱦᱟᱜ ᱵᱚᱸᱜᱟ ᱫᱚ ᱦᱩᱭᱩᱜ᱾ ᱢᱚᱬᱮ ᱴᱷᱮᱱ ᱵᱚᱸᱜᱟ ᱫᱚ ᱦᱩᱭᱩᱜ ᱠᱟᱱᱟ᱾ ᱟᱪᱪᱷᱟ, ᱫᱤᱦᱨᱤ ᱫᱚ ᱟᱹᱵᱤᱱ ᱥᱩᱢᱩᱝ ᱜᱮᱭᱟᱵᱤᱱ ᱥᱮ ᱟᱨᱦᱚᱸ ᱢᱮᱱᱟᱜ ᱠᱚᱣᱟ? ᱵᱟᱝ, ᱟᱨ ᱢᱤᱫᱴᱮᱱ ᱦᱟᱱᱛᱮ ᱫᱚ ᱟᱨ ᱢᱤᱫ ᱦᱚᱲᱮ ᱵᱚᱸᱜᱟᱭᱮᱫᱼᱟ᱾ ᱟᱪᱪᱷᱟ, ᱱᱚᱣᱟ ᱫᱚ ᱛᱤᱱᱟᱹᱜ ᱫᱤᱱ ᱠᱷᱚᱱ ᱯᱮ ᱵᱚᱸᱜᱟ ᱟᱹᱜᱩᱭᱮᱫ ᱛᱟᱵᱚᱱᱟ? ᱟᱹᱰᱤ ᱥᱮᱫᱟᱭ ᱠᱷᱚᱱᱟᱜ ᱟᱞᱮ ᱵᱟᱞᱮ ᱵᱟᱲᱟᱭ ᱟᱠᱟᱫᱼᱟ᱾ ᱟᱪᱪᱷᱟ᱾ ᱱᱚᱣᱟ ᱚᱠᱚᱭ ᱠᱚ ᱵᱮᱱᱟᱣ ᱞᱮᱫᱼᱟ ᱱᱚᱣᱟ ᱦᱟᱸᱜ ᱚᱛ ᱦᱟᱥᱟ, ᱟᱪᱪᱷᱟ᱾ ᱩᱱᱠᱩ ᱴᱷᱮᱱ ᱠᱷᱚᱱᱟᱜ ᱱᱚᱣᱟ ᱫᱚ ᱵᱮᱱᱟᱣ ᱟᱠᱟᱱᱟ᱾ ᱢᱟᱱᱮ ᱯᱨᱚᱛᱮᱠ ᱵᱚᱨᱥᱚ ᱛᱮᱦᱮᱧᱟᱜ ᱫᱤᱱ ᱨᱮᱜᱮ ᱯᱮ ᱵᱚᱸᱜᱟ ᱵᱩᱨᱩᱭᱮᱫᱼᱟ? ᱛᱮᱦᱮᱧ ᱮᱸᱫᱮ ᱯᱩᱱᱟᱹᱭ ᱠᱟᱱᱟ, ᱛᱮᱦᱮᱧ ᱵᱚᱸᱜᱟ᱾ ᱚᱠᱟ ᱵᱚᱸᱜᱟ ᱠᱩᱸᱭ ᱠᱤᱱ ᱢᱟᱜ ᱪᱟᱜᱟᱲ ᱠᱟᱛᱮᱫ ᱠᱤᱱ ᱵᱮᱱᱟᱣ ᱟᱠᱟᱫᱼᱟ ᱠᱤᱱ, ᱚᱸᱰᱮ ᱱᱤᱛᱚᱜ ᱫᱚ ᱵᱚᱱ ᱵᱚᱸᱜᱟ ᱢᱩᱪᱟᱹᱫᱟ᱾ ᱨᱚ ᱠᱮᱫ ᱨᱮᱦᱚᱸ ᱩᱲᱤ ᱯᱟᱯᱟᱨ ᱟᱫᱚ ᱟᱸᱴ ᱪᱟᱵᱟᱜᱼᱟ, ᱥᱮᱸᱜᱮᱞ ᱤᱬᱤᱡᱚᱜᱼᱟ᱾ ᱟᱫᱚ ᱚᱱᱠᱟ᱾ ᱱᱚᱜᱼᱚᱭ ᱛᱟᱵᱚᱱ ᱱᱟᱦᱟᱜ ᱠᱷᱟᱸᱰᱟ ᱪᱤᱨᱟᱹ, ᱱᱚᱣᱟ ᱫᱚ ᱛᱚ ᱱᱩᱠᱤᱱ ᱵᱚᱸᱜᱟ ᱱᱚᱣᱟ ᱠᱷᱟᱸᱰᱟ ᱛᱮ ᱢᱟᱜ ᱠᱟᱛᱮᱫ ᱫᱟᱜ ᱠᱤᱱ ᱢᱟᱜ ᱧᱟᱢ ᱟᱠᱟᱜᱼᱟ᱾ ᱢᱟᱜ ᱧᱟᱢ ᱠᱟᱛᱮᱫ ᱱᱟᱦᱟᱜ ᱱᱤᱛᱚᱜ ᱫᱚ ᱱᱚᱰᱮ ᱫᱚ ᱵᱚᱸᱜᱟ ᱫᱚ ᱱᱩᱠᱤᱱᱟᱜ ᱥᱚᱛᱚ ᱤᱫᱤ ᱠᱟᱛᱮᱫ ᱜᱮ ᱮᱱᱟᱝ ᱡᱟᱦᱟᱸ ᱛᱟᱦᱮᱸ ᱞᱮᱱᱟ, ᱱᱤᱛ ᱠᱷᱚᱱᱟᱜ ᱫᱚ ᱱᱚᱣᱟ ᱫᱚ ᱵᱟᱝ ᱵᱚᱸᱜᱟᱜ ᱠᱟᱱᱟ᱾ ᱛᱚ ᱱᱚᱣᱟ ᱫᱚ ᱦᱩᱭᱮᱱᱟ ᱢᱚᱬᱮ ᱯᱤᱲ ᱜᱟᱱ ᱫᱚ ᱪᱟᱞᱟᱣ ᱦᱩᱭᱮᱱᱟ᱾ ᱦᱮᱸ ᱵᱟᱝ? ᱱᱚᱜᱼᱚ ᱱᱚᱣᱟ ᱠᱚᱨᱮ ᱫᱚ ᱛᱟᱹᱠᱤᱱ ᱫᱚ ᱰᱷᱤᱝᱠᱤ᱾ ᱱᱚᱣᱟ ᱫᱚ ᱱᱚᱣᱟ ᱫᱚ ᱰᱷᱤᱝᱠᱤ ᱛᱟᱹᱠᱤᱱ᱾ ᱰᱷᱤᱝᱠᱤ ᱛᱟᱹᱠᱤᱱ᱾ ᱟᱪᱪᱷᱟ, ᱟᱪᱪᱷᱟ᱾ ᱛᱟᱯᱚᱨᱮ ᱱᱚᱰᱮ ᱠᱷᱚᱱ ᱫᱚ ᱤᱠᱲᱩᱢ ᱠᱟᱛᱮᱫ ᱮ ᱜᱮᱞᱮᱡᱮᱫ ᱛᱟᱦᱮᱸᱫ᱾ ᱚ, ᱱᱚᱰᱮ ᱠᱷᱚᱱ ᱫᱚ ᱱᱟᱦᱟᱜ ᱤᱠᱲᱩᱢ ᱠᱟᱛᱮ ᱜᱮᱞᱮᱡᱮᱫ ᱛᱟᱦᱮᱸᱫ᱾ ᱱᱚᱰᱮ ᱫᱚ ᱰᱷᱤᱝᱠᱤ ᱛᱟᱹᱠᱤᱱ ᱦᱩᱲᱩᱝ ᱟᱹᱠᱤᱱ᱾ ᱦᱮᱸ, ᱦᱮᱸ᱾ ᱫᱟᱜ ᱫᱚ ᱱᱚᱰᱮ ᱠᱷᱚᱱ ᱠᱤᱱ ᱤᱫᱤᱭᱟ᱾ ᱚ, ᱱᱚᱰᱮ᱾ ᱟᱨ ᱱᱤᱛᱚᱜ ᱦᱟᱸᱜ ᱚᱠᱟ ᱨᱮᱵᱚ ᱪᱟᱞᱟᱜ ᱠᱟᱱᱟ, ᱚᱱᱟ ᱫᱚ ᱵᱟᱦᱟ ᱡᱷᱟᱨᱱᱟ᱾ ᱵᱟᱦᱟ ᱡᱷᱟᱨᱱᱟ᱾ ᱵᱟᱦᱟ ᱡᱷᱟᱨᱱᱟ ᱪᱷᱟᱹᱴᱤ ᱨᱮ ᱩᱱᱠᱩ ᱫᱟᱲᱮ ᱯᱷᱩᱴᱤ ᱠᱚᱵᱚ ᱡᱚᱢ ᱠᱚᱣᱟ᱾ ᱯᱩᱨᱟᱹ ᱮᱠ ᱱᱚᱢᱵᱚᱨ᱾ ᱵᱷᱟᱭ ᱨᱮ, ᱪᱮᱫ ᱧᱮᱞᱚᱜ ᱠᱟᱱᱟ ᱭᱟ? ᱦᱮᱸ? ᱦᱮᱸ, ᱥᱟᱱᱟᱢ ᱠᱚᱜᱮ ᱡᱚᱦᱟᱨ᱾ ᱤᱧ ᱜᱮ ᱵᱤᱡᱩ, ᱟᱨ ᱵᱤᱡᱩ ᱢᱟᱨᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮ ᱛᱟᱵᱚᱱᱟ᱾ ᱛᱚ ᱯᱮᱲᱟ ᱦᱚᱲ ᱠᱚ ᱪᱮᱫ ᱞᱮᱠᱟ ᱢᱮᱱᱟᱜ ᱯᱮᱭᱟ? ᱟᱥᱟ ᱤᱧ ᱟᱹᱰᱤ ᱱᱟᱯᱟᱭ ᱨᱮᱜᱮ ᱯᱟᱞᱮ ᱢᱮᱱᱟᱜ ᱯᱮᱭᱟ, ᱟᱨ ᱤᱧ ᱦᱚᱸ ᱟᱹᱰᱤ ᱱᱟᱯᱟᱭ ᱨᱮᱜᱮ ᱢᱤᱱᱟᱹᱧᱟ᱾ ᱛᱮᱦᱮᱧᱟᱜ ᱰᱮᱴ ᱫᱚ ᱦᱩᱭᱩᱜ ᱠᱟᱱ ᱛᱟᱵᱚᱱᱟ 7/9/2025᱾ ᱟᱨ ᱛᱮᱦᱮᱧ ᱫᱚ ᱱᱟᱦᱟᱜ ᱪᱟᱞᱟᱣ ᱦᱩᱭᱩᱜ ᱠᱟᱱᱟ ᱠᱷᱟᱱᱰᱟ ᱪᱤᱨᱟᱹ ᱨᱮ, ᱵᱩᱨᱩ ᱵᱚᱸᱜᱟ ᱦᱩᱭᱩᱜ ᱠᱟᱱᱟ᱾ ᱛᱚ ᱚᱸᱰᱮ ᱜᱮ ᱱᱟᱦᱟᱜ ᱵᱩᱨᱩ ᱵᱚᱸᱜᱟ ᱧᱮᱞ ᱱᱟᱦᱟᱜ ᱪᱟᱞᱟᱣ ᱦᱩᱭᱩᱜ ᱠᱟᱱᱟ᱾ ᱟᱨ ᱱᱤᱛᱚᱜ ᱫᱚ ᱱᱟᱦᱟᱜ ᱱᱚᱜᱼᱚᱭ ᱚᱲᱟᱜ ᱥᱮᱱ ᱠᱷᱚᱱ ᱱᱟᱦᱟᱜ ᱤᱧ ᱪᱟᱞᱟᱜ ᱠᱟᱱᱟ᱾ ᱚᱱᱛᱮ ᱨᱮ ᱤᱧᱟᱹᱜ ᱵᱟᱭᱤᱠ ᱤᱧ ᱫᱚᱦᱚ ᱟᱠᱟᱫᱼᱟ᱾ ᱛᱚ ᱢᱤᱫᱴᱮᱱ ᱡᱤᱱᱤᱥ ᱤᱧ ᱦᱤᱲᱤᱧ ᱦᱚᱴᱚ ᱞᱮᱫ ᱛᱟᱦᱮᱸᱫ, ᱟᱨ ᱚᱱᱟᱛᱮ ᱫᱩᱥᱨᱟᱹ ᱨᱩᱣᱟᱹᱲ ᱠᱟᱛᱮ ᱱᱟᱦᱟᱜ ᱚᱱᱟ ᱡᱤᱱᱤᱥ ᱟᱹᱜᱩᱧ ᱪᱟᱞᱟᱣ ᱞᱮᱱᱟ᱾ ᱚᱱᱟᱛᱮ ᱵᱟᱹᱫᱽ ᱵᱟᱹᱫᱽ ᱥᱮᱫ ᱞᱮᱠᱟᱛᱮ ᱱᱟᱦᱟᱜ ᱤᱧ ᱨᱩᱣᱟᱹᱲ ᱪᱟᱞᱟᱜ ᱠᱟᱱᱟ᱾ ᱟᱨ ᱛᱮᱦᱮᱧ ᱫᱚ ᱱᱟᱦᱟᱜ ᱯᱮ ᱦᱚᱲ ᱞᱮ ᱪᱟᱞᱟᱜ ᱠᱟᱱᱟ, ᱟᱨ ᱵᱟᱨ ᱦᱚᱲ ᱡᱚᱴᱟᱣ ᱦᱟᱱᱛᱮ ᱨᱤᱧ ᱵᱟᱹᱜᱤ ᱦᱚᱴᱚ ᱠᱟᱜ ᱠᱤᱱᱟ, ᱫᱮᱠᱷᱟᱣ ᱟᱯᱮ ᱠᱟᱱ ᱛᱟᱵᱚᱱᱟᱹᱧ ᱱᱟᱦᱟᱜ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱵᱩᱨᱩ ᱵᱚᱸᱜᱟ ᱪᱮᱫ ᱞᱮᱠᱟ ᱦᱩᱭᱩᱜ ᱠᱟᱱᱟ ᱟᱨ ᱪᱮᱫ ᱞᱮᱠᱟ ᱵᱟᱝᱟ, ᱚᱱᱟ ᱠᱚ ᱡᱚᱛᱚᱣᱟᱜ ᱤᱧ ᱫᱮᱠᱷᱟᱣ ᱟᱯᱮ ᱛᱟᱵᱚᱱᱟ᱾ ᱟᱨ ᱪᱮᱫ ᱠᱷᱟᱹᱛᱤᱨ ᱠᱚ ᱵᱚᱸᱜᱟᱜ ᱠᱟᱱᱟ, ᱚᱠᱚᱭ ᱵᱚᱸᱜᱟᱭᱮᱫᱼᱟ, ᱚᱸᱰᱮᱱᱤᱡ ᱫᱷᱤᱨᱤ ᱠᱚ ᱥᱟᱞᱟᱜ ᱱᱟᱦᱟᱜ ᱨᱚᱯᱚᱲ ᱠᱚ ᱱᱟᱦᱟᱜ ᱫᱚᱦᱚ ᱦᱩᱭᱩᱜᱼᱟ᱾ ᱛᱚ ᱚᱱᱟ ᱠᱚ ᱡᱚᱛᱚᱣᱟᱜ ᱤᱧ ᱧᱮᱞ ᱦᱚᱪᱚ ᱯᱮ ᱛᱟᱵᱚᱱᱟ, ᱟᱸᱡᱚᱢ ᱦᱚᱪᱚ ᱯᱮ ᱛᱟᱵᱚᱱᱟ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱱᱤᱛᱚᱜ ᱤᱧ ᱪᱟᱞᱟᱜ ᱠᱟᱱᱟ ᱱᱟᱦᱟᱜ ᱡᱟᱦᱟᱸ ᱨᱮ ᱤᱧ ᱵᱟᱭᱤᱠ ᱤᱧ ᱛᱤᱸᱜᱩ ᱟᱠᱟᱫᱼᱟ, ᱵᱟᱹᱜᱤ ᱦᱚᱴᱚ ᱠᱟᱜ ᱟᱹᱧ ᱚᱸᱰᱮ, ᱟᱨ ᱵᱟᱨᱭᱟ ᱡᱚᱴᱟᱣ ᱤᱧ ᱵᱟᱹᱜᱤ ᱠᱟᱜ ᱠᱤᱱᱟ ᱚᱸᱰᱮ᱾ ᱚᱸᱰᱮ ᱥᱮᱴᱮᱨ ᱠᱟᱛᱮ ᱱᱟᱦᱟᱜ ᱞᱮ ᱪᱟᱞᱟᱜ ᱟᱞᱮ ᱠᱷᱟᱱᱰᱟ ᱪᱤᱨᱟᱹ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱵᱚᱭᱦᱟ ᱠᱚ ᱥᱮᱴᱮᱨ ᱦᱩᱭᱱᱟ, ᱱᱩᱠᱤᱱ ᱱᱚᱰᱮ ᱵᱟᱨᱭᱟ ᱡᱚᱴᱟᱣ ᱤᱧ ᱵᱟᱹᱜᱤ ᱦᱚᱴᱚᱣᱟᱜ ᱠᱤᱱ ᱛᱟᱦᱮᱸᱫ᱾ ᱟᱨ ᱱᱚᱰᱮ ᱜᱟᱹᱰᱤ ᱛᱟᱞᱮ᱾ ᱟᱨ ᱚᱠᱟ ᱡᱤᱱᱤᱥ ᱦᱚᱸ ᱦᱟᱸᱜ ᱠᱟᱹᱢᱤ ᱠᱷᱟᱹᱛᱤᱨ ᱞᱮ ᱪᱟᱞᱟᱜ ᱠᱟᱱᱟ, ᱚᱱᱟ ᱡᱤᱱᱤᱥ ᱜᱮ ᱱᱟᱦᱟᱜ ᱞᱮ ᱵᱟᱹᱜᱤ ᱦᱚᱴᱚᱣᱟᱜ ᱛᱟᱦᱮᱸᱫ᱾ ᱛᱚ ᱟᱹᱜᱩ ᱠᱮᱫ ᱛᱟᱵᱚᱱᱟᱹᱧ, ᱟᱨ ᱱᱤᱛᱚᱜ ᱱᱟᱦᱟᱜ ᱞᱮ ᱪᱟᱞᱟᱜ ᱠᱟᱱᱟᱞᱮ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱥᱮ ᱪᱮᱫ ᱵᱤᱱ ᱞᱟᱹᱭᱮᱜᱼᱟ? ᱦᱳᱭ᱾ ᱟᱢ ᱪᱮᱫ ᱮᱢ ᱞᱟᱹᱭᱮᱜᱼᱟ? ᱱᱩᱭ ᱫᱚ ᱠᱚᱸᱫᱟ ᱜᱮ ᱛᱟᱞᱮ, ᱱᱩᱭ ᱫᱚ ᱵᱟᱭ ᱨᱚᱲᱟ, ᱱᱩᱭ ᱫᱚ ᱚᱠᱟᱭ ᱛᱟᱞᱮ, ᱱᱩᱭ ᱫᱚ ᱠᱚᱸᱫᱟ ᱵᱟᱹᱵᱩ ᱠᱟᱱ ᱛᱟᱞᱮᱭᱟ᱾ ᱟᱫᱚ ᱯᱷᱟᱭᱱᱟᱞᱤ ᱵᱚᱭᱦᱟ ᱠᱚ, ᱠᱷᱟᱱᱰᱟ ᱪᱤᱨᱟᱹ ᱨᱮ ᱟᱹᱛᱩ ᱥᱮᱴᱮᱨ ᱦᱩᱭᱱᱟ᱾ ᱟᱨ ᱱᱤᱛᱚᱜ ᱫᱚ ᱱᱟᱦᱟᱜ ᱚᱱᱛᱮ ᱨᱮ ᱵᱟᱭᱤᱠ ᱠᱚ ᱱᱟᱦᱟᱜ ᱞᱮ ᱫᱚᱦᱚ ᱵᱟᱲᱟ ᱦᱚᱴᱚ ᱠᱟᱫᱟ, ᱟᱨ ᱱᱚᱛᱮ ᱫᱷᱟᱹᱨᱤᱡ ᱵᱟᱭᱤᱠ ᱠᱚ ᱵᱟᱭ ᱦᱤᱡᱩᱜ ᱠᱟᱱᱟ᱾ ᱦᱮᱡ ᱫᱚ ᱦᱤᱡᱩᱜ ᱠᱟᱱᱟ, ᱠᱟᱹᱴᱤᱡ ᱠᱚᱥᱴᱚ ᱧᱚᱜ ᱠᱟᱛᱮᱢ ᱟᱹᱜᱩ ᱫᱟᱲᱮᱭᱟᱜᱼᱟ᱾ ᱟᱨ ᱱᱚᱰᱮ ᱠᱷᱚᱱ ᱫᱚ ᱱᱟᱦᱟᱜ ᱛᱟᱲᱟᱢ ᱯᱟᱲᱟᱜᱼᱟ, ᱦᱟᱱᱛᱮ ᱛᱤᱱᱟᱹᱜ ᱡᱷᱟᱹᱞ ᱤᱧ ᱵᱟᱹᱧ ᱵᱟᱲᱟᱭᱟ, ᱱᱩᱭ ᱜᱮ ᱱᱟᱦᱟᱜ ᱧᱮᱞ ᱟᱠᱟᱫ ᱛᱟᱞᱮᱭᱟ᱾ ᱟᱨ ᱱᱩᱭ ᱜᱮ ᱱᱟᱦᱟᱜ ᱢᱟᱲᱟᱝ ᱠᱟᱱᱟ ᱵᱟ? ᱟᱨ ᱛᱤᱱᱟᱹᱜ ᱡᱷᱟᱹᱞ ᱯᱟᱲᱟᱜᱼᱟ? ᱥᱩᱨ ᱜᱮ᱾ ᱥᱩᱨ ᱜᱮᱭᱟ᱾ ᱟᱨ ᱦᱟᱹᱱᱤ ᱛᱟᱭᱚᱢ ᱨᱮ ᱢᱤᱫᱴᱟᱝ ᱢᱮᱱᱟᱭᱟ, ᱢᱟᱲᱟᱝ ᱠᱟᱱᱟᱭ ᱢᱤᱫ ᱦᱚᱲ ᱛᱟᱞᱮ, ᱟᱨ ᱤᱧ ᱛᱟᱞᱟᱨᱮ ᱢᱤᱱᱟᱹᱧᱟ᱾ ᱛᱚ ᱪᱚᱞᱚ, ᱥᱮᱴᱮᱨ ᱦᱤᱡᱩᱜ ᱠᱟᱱᱟ ᱱᱟᱦᱟᱜ, ᱟᱨ ᱠᱤᱪᱷᱤ ᱜᱟᱱ ᱵᱟᱴᱚ ᱢᱮᱱᱟᱜᱼᱟ᱾ ᱟᱨ ᱱᱚᱛᱮ ᱨᱮ ᱵᱟᱵᱟ ᱛᱟᱠᱚ ᱠᱚ ᱨᱩᱣᱟᱹᱲ ᱦᱤᱡᱩᱜ ᱠᱟᱱᱟ ᱠᱚ, ᱟᱨ ᱟᱵᱚ ᱫᱚ ᱱᱟᱦᱟᱜ ᱵᱚ ᱪᱟᱞᱟᱜ ᱠᱟᱱ ᱜᱮᱭᱟ ᱵᱚ᱾ ᱟᱨ ᱛᱚ ᱵᱚᱭᱦᱟ ᱠᱚ, ᱱᱤᱛᱚᱜ ᱥᱮᱴᱮᱨ ᱦᱩᱭᱱᱟ ᱱᱚᱣᱟ ᱰᱟᱹᱦᱤ ᱥᱮᱱ᱾ ᱧᱮᱞ ᱫᱟᱲᱮᱭᱟᱜ ᱠᱟᱱ ᱛᱟᱵᱚᱱᱟ ᱯᱮ, ᱡᱚᱴᱟᱣ ᱠᱚᱠᱚ ᱧᱟᱯᱟᱢ ᱮᱱᱟ ᱠᱚ, ᱱᱩᱠᱩ ᱦᱚᱸᱠᱚ ᱦᱮᱡ ᱟᱠᱟᱱ ᱛᱟᱦᱮᱸᱫ ᱵᱚᱸᱜᱟᱜ ᱜᱮ᱾ ᱟᱨ ᱱᱟᱦᱟᱜ ᱞᱮ ᱪᱟᱞᱟᱜ ᱠᱟᱱᱟᱞᱮ, ᱚᱠᱟᱨᱮ ᱵᱚᱸᱜᱟ ᱦᱩᱭᱩᱜ ᱠᱟᱱᱟ ᱚᱸᱰᱮ ᱧᱮᱧᱮᱞ ᱱᱟᱦᱟᱜ ᱞᱮ ᱪᱟᱞᱟᱜ ᱠᱟᱱᱟᱞᱮ᱾ ᱟᱨ ᱩᱱᱤ ᱱᱟᱦᱟᱜ ᱧᱮᱞ ᱟᱠᱟᱫ ᱛᱟᱞᱮ ᱱᱤᱛᱚᱜ ᱱᱩᱭ, ᱮᱱᱟᱝ ᱢᱟ ᱱᱩᱭ ᱧᱮᱞ ᱠᱟᱛᱮ ᱟᱹᱜᱩ ᱞᱮᱫ ᱞᱤᱧᱟ ᱵᱟ᱾ ᱦᱳᱭ᱾ ᱱᱤᱛᱚᱜ ᱱᱟᱦᱟᱜ ᱟᱨ ᱢᱤᱫᱴᱟᱝ ᱧᱮᱞ ᱟᱠᱟᱫ, ᱩᱱᱤ ᱟᱜᱟᱣ ᱢᱟᱲᱟᱝ ᱠᱟᱱ ᱛᱟᱞᱮ᱾ ᱛᱚ ᱟᱞᱮ ᱛᱟᱲᱟᱢ ᱟᱠᱟᱫ, ᱧᱮᱞ ᱫᱟᱲᱮᱭᱟᱜ ᱠᱟᱱ ᱛᱟᱵᱚᱱᱟ ᱯᱮ᱾ ᱟᱨ ᱛᱚ ᱯᱷᱟᱭᱱᱟᱞᱤ ᱵᱚᱭᱦᱟ ᱠᱚ ᱥᱮᱴᱮᱨ ᱦᱩᱭᱱᱟ ᱡᱟᱦᱟᱸ ᱨᱮ ᱵᱚᱸᱜᱟ ᱦᱩᱭᱩᱜ ᱠᱟᱱᱟ ᱱᱚᱰᱮ, ᱟᱨ ᱱᱚᱰᱮ ᱜᱮ ᱵᱚᱸᱜᱟ ᱦᱩᱭᱩᱜ ᱠᱟᱱᱟ᱾ ᱟᱨ ᱯᱮ ᱯᱩᱱ ᱡᱟᱭᱜᱟ ᱨᱮ ᱵᱚᱸᱜᱟ ᱦᱩᱭᱩᱜ ᱠᱟᱱᱟ᱾ ᱟᱨ ᱛᱚ ᱚᱱᱟ ᱠᱚ ᱰᱤᱴᱮᱞᱥ ᱤᱧ ᱞᱟᱹᱭᱟ, ᱠᱩᱞᱤ ᱛᱟᱵᱚᱱᱤᱧ ᱱᱟᱦᱟᱜ ᱫᱤᱦᱨᱤ, ᱛᱚ ᱟᱯᱮ ᱠᱚᱧ ᱟᱸᱡᱚᱢ ᱦᱚᱪᱚ ᱯᱮ ᱛᱟᱵᱚᱱᱟ ᱛᱤᱱᱟᱹᱜ ᱡᱟᱭᱜᱟ ᱨᱮ ᱫᱤᱦᱨᱤ ᱵᱚᱸᱜᱟ ᱦᱩᱭᱩᱜ ᱠᱟᱱᱟ᱾ ᱟᱨ ᱱᱤᱛᱚᱜ ᱫᱚ ᱵᱚᱸᱜᱟ ᱵᱟᱲᱟ ᱦᱩᱭ ᱠᱮᱜᱼᱟ ᱠᱚ, ᱟᱨ ᱱᱤᱛᱚᱜ ᱫᱚ ᱱᱚᱝᱠᱟ ᱫᱟᱲᱮ ᱠᱚᱠᱚ ᱤᱫᱤ ᱠᱟᱛᱮ ᱱᱟᱦᱟᱜ ᱱᱤᱛᱚᱜ ᱫᱚᱠᱚ ᱨᱚ ᱯᱩᱴᱩᱨ ᱠᱚᱣᱟ ᱠᱚ᱾ ᱟᱨ ᱦᱟᱱᱛᱮ ᱨᱮ ᱟᱨ ᱢᱤᱫᱴᱮᱱ ᱵᱚᱸᱜᱟ ᱦᱩᱭᱩᱜ ᱠᱟᱱᱟ, ᱧᱮᱞ ᱫᱟᱲᱮᱭᱟᱜ ᱠᱟᱱ ᱛᱟᱵᱚᱱᱟ ᱯᱮ, ᱚᱱᱛᱮ ᱨᱮᱠᱚ ᱵᱚᱸᱜᱟᱭᱮᱫ ᱜᱮᱭᱟ ᱠᱚ᱾ ᱟᱨ ᱚᱱᱟ ᱵᱚᱸᱜᱟ ᱪᱟᱵᱟ ᱞᱮᱱᱠᱷᱟᱱ ᱱᱟᱦᱟᱜ ᱤᱧ ᱩᱱᱤ ᱫᱤᱦᱨᱤ ᱥᱟᱞᱟᱜ ᱤᱧ ᱨᱚᱯᱚᱲ ᱛᱟᱵᱚᱱᱟ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱵᱚᱭᱦᱟ ᱠᱚ, ᱵᱚᱸᱜᱟ ᱵᱩᱨᱩ ᱠᱟᱹᱢᱤ ᱪᱟᱵᱟ ᱟᱠᱟᱱᱟ᱾ ᱟᱨ ᱱᱤᱛᱚᱜ ᱫᱚ ᱡᱟᱦᱟᱸ ᱫᱟᱲᱮ ᱠᱚᱠᱚ ᱵᱚᱸᱜᱟ ᱞᱮᱱᱟ, ᱩᱱᱠᱩ ᱠᱚ ᱡᱚᱛᱚ ᱠᱚ ᱤᱫᱤ ᱠᱮᱫ ᱠᱚᱣᱟ ᱠᱚ ᱡᱟᱦᱟᱸ ᱥᱮᱫ ᱨᱮ ᱱᱟᱦᱟᱜ, ᱢᱟᱱᱮ, ᱯᱩᱴᱩᱨ ᱠᱟᱛᱮ, ᱨᱚ ᱠᱟᱛᱮ ᱡᱚᱢ ᱦᱩᱭᱩᱜᱼᱟ, ᱚᱱᱛᱮ ᱠᱚ ᱤᱫᱤ ᱠᱮᱫ ᱠᱚᱣᱟ᱾ ᱟᱨ ᱱᱤᱛᱚᱜ ᱟᱵᱚ ᱵᱚ ᱨᱚᱯᱚᱲ ᱡᱚᱜᱚᱜᱼᱟ ᱱᱚᱣᱟ ᱛᱷᱟᱱ ᱨᱮ ᱡᱟᱦᱟᱸᱭ ᱵᱚᱸᱜᱟᱭᱮᱜᱼᱟ, ᱩᱱᱤ ᱫᱤᱦᱨᱤ ᱵᱟᱵᱟ ᱥᱟᱶ ᱵᱚ ᱨᱚᱯᱚᱲᱟ᱾ ᱟᱨ ᱱᱚᱰᱮ ᱩᱱᱤ ᱱᱚᱛᱮ ᱦᱤᱡᱩᱜ ᱛᱟᱵᱚᱱ ᱵᱤᱱ᱾ ᱟᱨ ᱱᱚᱰᱮ ᱱᱚᱣᱟ ᱛᱷᱟᱱ ᱨᱮᱫᱚ ᱱᱟᱦᱟᱜ ᱟᱹᱵᱤᱱ ᱜᱮᱵᱤᱱ ᱵᱚᱸᱜᱟᱭᱮᱜᱼᱟ? ᱦᱳᱭ᱾ ᱟᱨ ᱛᱮᱦᱮᱧᱟᱜ ᱠᱟᱹᱢᱤ ᱦᱚᱨᱟ ᱪᱮᱫ ᱠᱚ ᱛᱟᱦᱮᱸ ᱠᱟᱱᱟ? ᱛᱮᱦᱮᱧᱟᱜ ᱠᱟᱹᱢᱤ ᱦᱚᱨᱟ ᱫᱚ ᱟᱫᱚ ᱵᱚᱸᱜᱟ ᱵᱩᱨᱩ ᱨᱮᱭᱟᱜ ᱵᱷᱟᱫᱚᱨ ᱵᱚᱸᱜᱟ ᱯᱩᱱᱟᱹᱭ ᱨᱮ, ᱛᱮᱦᱮᱧ ᱫᱚ ᱮᱸᱫᱮ ᱯᱩᱱᱟᱹᱭ ᱠᱟᱱᱟ, ᱛᱮᱦᱮᱧ ᱫᱚ ᱵᱚᱸᱜᱟ ᱨᱮᱭᱟᱜ ᱥᱟᱞᱮ᱾ ᱵᱚᱸᱜᱟ ᱨᱮᱭᱟᱜ ᱥᱟᱞᱮ ᱠᱟᱱᱟ᱾ ᱛᱮᱦᱮᱧ ᱫᱚ ᱢᱟᱱᱥᱤᱠ ᱠᱚ ᱡᱟᱦᱟᱸᱭ ᱠᱚ ᱮᱱᱟᱝ ᱠᱚ ᱨᱚᱲ ᱞᱮᱜᱼᱟ ᱠᱚ, ᱮᱢᱟᱱ ᱞᱮᱜᱼᱟ ᱠᱚ, ᱩᱱᱠᱩ ᱠᱚ ᱢᱟᱱᱥᱤᱠ ᱟᱨ ᱫᱟᱜ ᱡᱟᱹᱯᱩᱫ ᱞᱟᱹᱜᱤᱫ, ᱥᱟᱶᱟᱭ ᱠᱚ ᱞᱟᱹᱜᱤᱫ ᱛᱮ, ᱚᱱᱟ ᱠᱚ ᱞᱟᱹᱜᱤᱫ ᱛᱮ ᱛᱮᱦᱮᱧ ᱫᱚ ᱵᱚᱸᱜᱟ ᱜᱚᱴᱟ ᱨᱮᱱ ᱠᱚ ᱟᱹᱜᱩ ᱟᱠᱟᱫᱼᱟ᱾ ᱟᱪᱪᱷᱟ, ᱱᱚᱣᱟ ᱛᱷᱟᱱ ᱨᱮᱭᱟᱜ ᱧᱩᱛᱩᱢ ᱫᱚ? ᱠᱷᱟᱸᱰᱟ ᱪᱤᱨᱟᱹ᱾ ᱠᱷᱟᱸᱰᱟ ᱪᱤᱨᱟᱹ᱾ ᱟᱪᱪᱷᱟ, ᱱᱚᱣᱟ ᱡᱮ ᱯᱮ ᱵᱚᱸᱜᱟᱭᱮᱫ ᱛᱟᱵᱚᱱᱟ, ᱱᱚᱣᱟ ᱫᱚ ᱛᱤᱱᱟᱹᱜ ᱴᱤ ᱯᱤᱲ ᱨᱮᱱ ᱦᱚᱲ ᱠᱚ ᱵᱚᱸᱜᱟᱭᱮᱫᱼᱟ, ᱥᱮ ᱟᱯᱮ ᱢᱤᱫᱴᱟᱝ ᱯᱤᱲ ᱨᱮᱱ ᱦᱚᱲ ᱜᱮ? ᱟᱞᱮ ᱢᱤᱫᱴᱟᱝ ᱯᱤᱲ ᱨᱮᱱ ᱫᱚ ᱵᱟᱝ᱾ ᱚ ᱦᱚᱸ, ᱱᱚᱣᱟ ᱫᱚ ᱡᱟᱦᱟᱸᱭ ᱜᱮ ᱵᱟᱦᱨᱮ ᱠᱷᱚᱱ ᱦᱚᱸ, ᱦᱚᱸ᱾ ᱡᱩᱫᱤ ᱟᱡ ᱤᱪᱪᱷᱟᱹᱭᱟ ᱵᱚᱸᱜᱟᱜ, ᱱᱚᱰᱮ ᱦᱮᱡ ᱫᱟᱲᱮᱭᱟᱜᱼᱟᱭ᱾ ᱦᱮᱡ ᱫᱟᱲᱮᱭᱟᱜᱼᱟᱭ᱾ ᱟᱡ ᱢᱟᱱᱥᱤᱠ ᱦᱚᱸ ᱢᱟᱱᱥᱤᱠ ᱫᱟᱲᱮᱭᱟᱜᱼᱟᱭ᱾ ᱢᱟᱱᱥᱤᱠ ᱫᱟᱲᱮᱭᱟᱜᱼᱟᱭ᱾ ᱟᱪᱪᱷᱟ, ᱥᱮ ᱟᱡ ᱚᱱᱟ ᱯᱟᱹᱛᱭᱟᱹᱣ ᱧᱮᱞ ᱞᱮᱠᱷᱟᱱ ᱱᱚᱜᱼᱚ ᱱᱚᱝᱠᱟ ᱛᱮᱦᱮᱧᱟᱜ ᱫᱤᱱ ᱨᱮ ᱵᱚᱸᱜᱟᱭ ᱦᱤᱡᱩᱜᱼᱟᱭ᱾ ᱟᱹᱜᱩᱭᱟ, ᱵᱚᱸᱜᱟ ᱮ᱾ ᱟᱪᱪᱷᱟ, ᱫᱟᱲᱮ ᱠᱚᱫᱚ ᱪᱤᱞᱤ ᱠᱚᱠᱚ ᱞᱟᱜᱟᱜ ᱠᱟᱱ ᱛᱟᱵᱚᱱᱟ? ᱯᱚᱫᱟ ᱠᱚ, ᱯᱟᱹᱴᱷᱤ ᱠᱚ, ᱯᱟᱹᱴᱷᱤ ᱠᱚ, ᱥᱩᱠᱨᱤ ᱠᱚ, ᱵᱷᱮᱰᱟ ᱠᱚ᱾ ᱚᱠᱚᱭ ᱚᱠᱟ ᱞᱮᱠᱟᱭ ᱢᱮᱱᱟ, ᱚᱱᱠᱟᱧ ᱢᱟᱱᱥᱤᱠᱟᱭ᱾ ᱟᱪᱪᱷᱟ, ᱟᱨ ᱛᱤᱱᱟᱹᱜ ᱴᱤ ᱡᱟᱭᱜᱟ ᱨᱮ ᱵᱚᱸᱜᱟ ᱦᱩᱭᱩᱜ ᱠᱟᱱᱟ? ᱟᱸᱡᱚᱢ ᱠᱮᱫ ᱦᱟᱱᱟ ᱠᱚᱨᱮ ᱦᱚᱸ, ᱚᱠᱟ ᱠᱚᱨᱮ ᱟᱨᱦᱚᱸ ᱵᱚᱸᱜᱟ ᱦᱩᱭᱩᱜ ᱠᱟᱱᱟ? ᱱᱚᱰᱮ ᱦᱟᱸᱜ ᱵᱟᱨ ᱴᱷᱮᱱ᱾ ᱟᱪᱪᱷᱟ᱾ ᱦᱟᱱᱟ ᱱᱤᱛᱚᱜ ᱫᱚ ᱚᱱᱟ ᱪᱟᱹᱴᱤ ᱠᱷᱟᱸᱰᱟ ᱪᱤᱨᱟᱹ ᱚᱠᱟ ᱠᱚ ᱢᱮᱛᱟᱜ ᱩᱛᱟᱹᱨ ᱠᱟᱱᱟ, ᱟᱪᱪᱷᱟ᱾ ᱚᱸᱰᱮ ᱦᱟᱸᱜ ᱱᱤᱛᱚᱜ ᱫᱚ ᱢᱩᱪᱟᱹᱫ᱾ ᱦᱚᱸ, ᱦᱚᱸ᱾ ᱵᱚᱸᱜᱟ ᱫᱚ᱾ ᱚᱸᱰᱮ ᱫᱚ ᱢᱤᱫᱴᱟᱝ ᱟᱨᱟᱜ ᱥᱟᱺᱰᱤ ᱟᱨ ᱜᱮᱰᱮ ᱞᱮ ᱵᱚᱸᱜᱟ ᱠᱚᱣᱟ᱾ ᱟᱪᱪᱷᱟ᱾ ᱢᱚᱬᱮ ᱴᱷᱮᱱ ᱱᱟᱜ ᱵᱚᱸᱜᱟ ᱫᱚ ᱦᱩᱭᱩᱜᱼᱟ᱾ ᱢᱚᱬᱮ ᱴᱷᱮᱱ ᱵᱚᱸᱜᱟ ᱫᱚ ᱦᱩᱭᱩᱜ ᱠᱟᱱᱟ᱾ ᱟᱪᱪᱷᱟ, ᱫᱤᱦᱨᱤ ᱫᱚ ᱟᱹᱵᱤᱱ ᱥᱩᱢᱩᱝ ᱜᱮᱭᱟᱵᱤᱱ ᱥᱮ ᱟᱨᱦᱚᱸ ᱢᱮᱱᱟᱜ ᱠᱚᱣᱟ? ᱵᱟᱝᱟ, ᱟᱨ ᱢᱤᱫᱴᱮᱱ ᱦᱟᱱᱛᱮ ᱫᱚ ᱟᱨ ᱢᱤᱫ ᱦᱚᱲᱮ ᱵᱚᱸᱜᱟᱭᱮᱫᱼᱟ᱾ ᱚ ᱦᱚᱸ᱾ ᱩᱱᱠᱩ ᱫᱚ ᱠᱷᱟᱹᱞᱤ ᱩᱛᱯᱟᱛ ᱵᱚᱸᱜᱟ ᱞᱮ ᱵᱚᱸᱜᱟ ᱦᱚᱪᱚᱭᱮᱫ ᱠᱚᱣᱟ᱾ ᱟᱪᱪᱷᱟ, ᱱᱚᱣᱟ ᱫᱚ ᱛᱤᱱᱟᱹᱜ ᱫᱤᱱ ᱠᱷᱚᱱ ᱯᱮ ᱵᱚᱸᱜᱟ ᱟᱹᱜᱩᱭᱮᱫ ᱛᱟᱵᱚᱱᱟ? ᱟᱹᱰᱤ ᱥᱮᱫᱟᱭ ᱠᱷᱚᱱᱟᱜ ᱟᱞᱮ ᱵᱟᱞᱮ ᱵᱟᱲᱟᱭ ᱟᱠᱟᱫᱼᱟ᱾ ᱟᱪᱪᱷᱟ᱾ ᱱᱚᱣᱟ ᱚᱠᱚᱭ ᱠᱚ ᱵᱮᱱᱟᱣ ᱞᱮᱫᱼᱟ ᱱᱚᱣᱟ ᱚᱛ ᱦᱟᱥᱟ, ᱟᱪᱪᱷᱟ᱾ ᱩᱱᱠᱩ ᱴᱷᱮᱱ ᱠᱷᱚᱱᱟᱜ ᱱᱚᱣᱟ ᱫᱚ ᱵᱮᱱᱟᱣ ᱟᱠᱟᱱᱟ᱾ ᱢᱟᱱᱮ ᱯᱨᱚᱛᱮᱠ ᱵᱚᱨᱥᱚ ᱛᱮᱦᱮᱧᱟᱜ ᱫᱤᱱ ᱨᱮᱜᱮ ᱯᱮ ᱵᱚᱸᱜᱟ ᱵᱩᱨᱩᱭᱮᱫᱼᱟ? ᱛᱮᱦᱮᱧ ᱮᱸᱫᱮ ᱯᱩᱱᱟᱹᱭ ᱠᱟᱱᱟ, ᱛᱮᱦᱮᱧ ᱵᱚᱸᱜᱟ᱾ ᱛᱚ ᱟᱸᱡᱚᱢ ᱠᱮᱫ ᱛᱟᱵᱚᱱᱟᱯᱮ ᱱᱚᱰᱮᱱᱤᱡ ᱫᱤᱦᱨᱤ ᱡᱟᱦᱟᱸᱭ ᱛᱟᱦᱮᱸ ᱠᱟᱱᱟ ᱵᱟᱵᱟ ᱛᱟᱹᱠᱤᱱ, ᱟᱹᱠᱤᱱᱟᱜ ᱢᱚᱪᱟ ᱠᱷᱚᱱ ᱱᱚᱰᱮ ᱛᱮ ᱢᱟᱱᱮ ᱚᱠᱟ ᱫᱤᱱ ᱨᱮᱠᱚ ᱵᱚᱸᱜᱟᱭᱟ ᱟᱨ ᱪᱮᱫᱟᱜ ᱠᱚ ᱵᱚᱸᱜᱟᱭᱟ, ᱚᱱᱟ ᱠᱚᱦᱚᱸ ᱡᱚᱛᱚᱣᱟᱜ ᱯᱮ ᱟᱸᱡᱚᱢ ᱠᱮᱫ ᱛᱟᱵᱚᱱᱟ᱾ ᱟᱨ ᱱᱤᱛᱚᱜ ᱱᱟᱦᱟᱜ ᱵᱚ ᱪᱟᱞᱟᱜ ᱠᱟᱱᱟ ᱵᱚ ᱚᱠᱟ ᱥᱮᱫ ᱱᱟᱦᱟᱜ? ᱫᱟᱲᱮ ᱫᱚ ᱱᱚᱰᱮ ᱫᱚ ᱵᱟᱯᱮ ᱤᱭᱟᱹᱭᱮᱫ ᱠᱚᱣᱟ, ᱦᱮᱸ? ᱡᱮᱢᱛᱤ ᱱᱚᱰᱮ ᱵᱚᱸᱜᱟ ᱦᱩᱭᱱᱟ, ᱱᱚᱣᱟ ᱥᱩᱨ ᱨᱮ ᱤᱭᱟᱹ ᱠᱚᱫᱚ ᱵᱟᱝᱟ? ᱦᱟᱱᱟ ᱪᱟᱹᱴᱤ᱾ ᱦᱟᱱᱟ ᱪᱟᱹᱴᱤ ᱨᱮ ᱦᱟᱱᱛᱮ ᱨᱮ ᱵᱟᱝ? ᱟᱨ ᱱᱤᱛᱚᱜ ᱵᱚ ᱪᱟᱞᱟᱜ ᱠᱟᱱᱟ ᱱᱟᱦᱟᱜ ᱡᱟᱦᱟᱸ ᱨᱮ ᱫᱟᱲᱮ ᱠᱚᱠᱚ ᱢᱟᱱᱮ ᱨᱚᱜᱮᱫ ᱠᱚᱣᱟ ᱠᱚ, ᱚᱸᱰᱮ ᱵᱚ ᱪᱟᱞᱟᱜ ᱠᱟᱱᱟ᱾ ᱚᱸᱰᱮᱱᱟᱜ ᱠᱤᱪᱷᱩ ᱜᱟᱱ ᱵᱷᱤᱡᱩᱣᱟᱞ ᱤᱧ ᱫᱮᱠᱷᱟᱣ ᱟᱯᱮ ᱠᱟᱱ ᱛᱟᱵᱚᱱᱟ᱾ ᱪᱟᱹᱴᱤ ᱨᱮᱜᱮ ᱵᱚᱱ ᱵᱚᱸᱜᱟᱭᱟᱵᱚᱱ᱾ ᱚᱠᱟ ᱵᱚᱸᱜᱟ ᱠᱩᱸᱭ ᱠᱤᱱ ᱢᱟᱜ ᱪᱟᱜᱟᱲ ᱠᱟᱛᱮᱫ ᱠᱤᱱ ᱵᱮᱱᱟᱣ ᱟᱠᱟᱫᱼᱟ ᱠᱤᱱ, ᱚᱸᱰᱮ ᱱᱤᱛᱚᱜ ᱫᱚ ᱵᱚᱱ ᱵᱚᱸᱜᱟ ᱢᱩᱪᱟᱹᱫᱟ᱾ ᱟᱪᱪᱷᱟ, ᱚᱸᱰᱮ ᱵᱚ ᱵᱚᱸᱜᱟ ᱢᱩᱪᱟᱹᱫᱟ᱾ ᱟᱨ ᱠᱚ ᱞᱟᱹᱭᱮᱫᱼᱟ ᱠᱚ, ᱦᱚᱲ ᱠᱚᱧ ᱟᱸᱡᱚᱢ ᱵᱟᱲᱟ ᱞᱮᱫ ᱠᱚᱣᱟ, ᱱᱚᱰᱮ ᱵᱚᱸᱜᱟ ᱢᱩᱪᱟᱹᱫ ᱥᱟᱶ ᱥᱟᱶ ᱛᱮᱜᱮ ᱪᱮᱛᱟ ᱫᱟᱜ ᱦᱚᱸᱭ ᱡᱚᱨᱚ ᱜᱚᱫ ᱛᱟᱦᱮᱸᱫ᱾ ᱦᱳᱭ, ᱡᱚᱨᱚᱭᱟ᱾ ᱟᱫᱚ ᱚᱱᱟ ᱢᱟ ᱡᱚᱛᱚ ᱦᱚᱲ ᱠᱚᱫᱚ ᱵᱚ ᱢᱮᱱᱮᱫᱼᱟ, ᱟᱞᱮ ᱢᱟ ᱥᱩᱠ ᱛᱮ ᱵᱟᱞᱮ ᱡᱚᱢᱮᱫᱼᱟ, ᱟᱯᱮ ᱜᱮᱥᱮ ᱥᱩᱠ᱾ ᱠᱟᱹᱴᱤᱡ ᱛᱟᱞᱟᱝ ᱛᱮᱦᱮᱧ ᱫᱚ ᱠᱷᱮᱢᱟ ᱮᱢ ᱧᱚᱜ᱾ ᱟᱫᱚ ᱟᱪᱪᱷᱟ᱾ ᱱᱚᱣᱟ ᱵᱚᱦᱚᱜ ᱦᱚᱸ ᱥᱩᱠ ᱛᱮ ᱵᱟᱢ ᱡᱚᱢ ᱫᱟᱲᱮᱭᱟᱜᱼᱟ᱾ ᱟᱪᱪᱷᱟ, ᱟᱪᱪᱷᱟ᱾ ᱱᱚᱣᱟ ᱵᱚᱦᱚᱜ ᱡᱚᱢ ᱥᱮ, ᱟᱨ ᱩᱱᱠᱩ ᱫᱟᱲᱮ ᱯᱟᱹᱛᱤ ᱱᱟᱜ ᱠᱚ ᱟᱹᱜᱩ ᱟᱠᱟᱫ ᱠᱚᱫᱚ, ᱩᱱᱠᱩ ᱦᱚᱸ ᱚᱱᱠᱟ ᱜᱮ᱾ ᱟᱪᱪᱷᱟ᱾ ᱟᱫᱚ ᱨᱚᱜᱮᱫ ᱦᱚᱸ ᱩᱲᱤ ᱯᱟᱯᱟᱨ ᱟᱫᱚ ᱟᱸᱴ ᱪᱟᱵᱟᱜᱼᱟ, ᱥᱮᱸᱜᱮᱞ ᱦᱚᱸ ᱤᱬᱤᱡᱚᱜᱼᱟ᱾ ᱟᱫᱚ ᱚᱱᱠᱟ᱾ ᱟᱪᱪᱷᱟ, ᱱᱚᱣᱟ ᱡᱟᱭᱜᱟ ᱧᱩᱛᱩᱢ ᱫᱩᱥᱨᱟᱹ ᱞᱟᱹᱭ ᱵᱤᱱ ᱥᱮ, ᱫᱷᱚᱨᱚ ᱡᱮ ᱢᱤᱫ ᱦᱚᱲ ᱵᱟᱦᱨᱮ ᱠᱷᱚᱱ ᱜᱮ ᱦᱤᱡᱩᱜᱼᱟᱭ, ᱠᱚᱴᱚᱠ ᱵᱷᱩᱵᱮᱱᱥᱚᱨ ᱠᱷᱚᱱ, ᱠᱚᱴᱚᱠ ᱵᱷᱩᱵᱮᱱᱥᱚᱨ ᱠᱷᱚᱱ ᱮ ᱦᱤᱡᱩᱜᱼᱟ, ᱛᱚ ᱪᱮᱫ ᱞᱮᱠᱟᱛᱮ ᱱᱚᱣᱟ ᱡᱟᱭᱜᱟᱭ ᱧᱟᱢ ᱫᱟᱲᱮᱭᱟᱜᱼᱟ? ᱠᱷᱟᱸᱰᱟ ᱪᱤᱨᱟᱹ ᱞᱟᱹᱭ ᱵᱤᱱ᱾ ᱠᱷᱟᱸᱰᱟ ᱪᱤᱨᱟᱹ᱾ ᱠᱷᱟᱸᱰᱟ ᱪᱤᱨᱟᱹ ᱩᱛᱟᱹᱨ ᱢᱟ ᱱᱟᱦᱟᱜ ᱵᱟᱠᱚ ᱵᱩᱡᱷᱟᱹᱣᱟ᱾ ᱢᱟᱱᱤᱠᱯᱩᱨ ᱠᱷᱟᱸᱰᱟ ᱪᱤᱨᱟᱹ ᱫᱚ᱾ ᱢᱟᱱᱤᱠᱯᱩᱨ, ᱱᱚᱣᱟ ᱫᱚ ᱩᱫᱽᱲᱟ ᱵᱞᱚᱠ ᱯᱟᱲᱟᱜ ᱠᱟᱱᱟ᱾ ᱟᱨ ᱯᱚᱧᱪᱟᱭᱮᱛ ᱦᱩᱭᱩᱜ ᱠᱟᱱ ᱛᱟᱯᱮᱭᱟ? ᱵᱚᱴᱠᱷᱚᱢᱚᱱ᱾ ᱵᱚᱴᱠᱷᱚᱢᱚᱱ ᱯᱚᱧᱪᱟᱭᱮᱛ᱾ ᱟᱨ ᱟᱯᱮ ᱜᱨᱟᱢ ᱫᱚ ᱦᱩᱭᱩᱜ ᱠᱟᱱᱟ ᱠᱷᱟᱸᱰᱟ ᱪᱤᱨᱟᱹ ᱵᱟᱝ? ᱯᱳᱥᱴ ᱢᱟᱱᱤᱠᱯᱩᱨ᱾ ᱯᱳᱥᱴ ᱢᱟᱱᱤᱠᱯᱩᱨ᱾ ᱛᱚ ᱵᱚᱭᱦᱟ ᱠᱚ, ᱟᱸᱡᱚᱢ ᱠᱮᱫ ᱛᱟᱵᱚᱱᱟᱯᱮ, ᱚᱠᱚᱭ ᱠᱚ ᱡᱩᱫᱤ ᱱᱚᱰᱮ ᱵᱚᱸᱜᱟ ᱦᱤᱡᱩᱜ ᱥᱟᱱᱟᱭᱮᱫ ᱯᱮ ᱛᱟᱵᱚᱱᱟ, ᱛᱚ ᱟᱯᱮ ᱦᱚᱸᱯᱮ ᱦᱮᱡ ᱫᱟᱲᱮᱭᱟᱜᱼᱟ ᱯᱮ, ᱪᱮᱫ ᱦᱚᱸ ᱯᱨᱚᱵᱞᱮᱢ ᱵᱟᱝᱟ᱾ ᱱᱚᱣᱟ ᱦᱩᱭᱩᱜᱚᱜ ᱠᱟᱱᱟ ᱛᱟᱵᱚᱱ ᱢᱤᱫᱴᱟᱝ ᱵᱟᱦᱟ ᱡᱷᱟᱨᱱᱟ ᱵᱚᱸᱜᱟ ᱢᱟᱹᱭ᱾ ᱟᱫᱚ ᱱᱟᱦᱟᱜ ᱱᱚᱰᱮ ᱫᱚ ᱛᱮᱦᱮᱧ ᱛᱟᱵᱚᱱ ᱵᱚᱸᱜᱟ ᱠᱟᱱᱟ᱾ ᱟᱫᱚ ᱱᱤᱛᱚᱜ ᱫᱚ ᱵᱚᱸᱜᱟ ᱢᱩᱪᱟᱹᱫ ᱫᱚ ᱦᱩᱭᱩᱜᱚᱜ ᱠᱟᱱ ᱛᱟᱵᱚᱱᱟ, ᱚᱠᱟᱨᱮ ᱱᱟᱦᱟᱜ ᱡᱮ ᱠᱷᱟᱸᱰᱟ ᱛᱮᱠᱤᱱ ᱢᱟᱜ ᱟᱠᱟᱫ ᱛᱟᱵᱚᱱᱟ, ᱟᱹᱠᱤᱱ ᱪᱟᱹᱴᱤ ᱨᱮ ᱢᱟᱜ ᱠᱟᱛᱮᱫ ᱠᱤᱱ ᱫᱟᱜ ᱠᱤᱱ ᱩᱰᱩᱠ ᱟᱠᱟᱜᱼᱟ᱾ ᱱᱤᱛᱚᱜ ᱫᱚ ᱚᱸᱰᱮ ᱫᱚ ᱦᱟᱸᱜ ᱵᱚᱸᱜᱟ ᱢᱩᱪᱟᱹᱫ ᱩᱛᱟᱹᱨ ᱠᱟᱱᱟ᱾ ᱚᱸᱰᱮ ᱫᱚ ᱱᱟᱦᱟᱜ ᱵᱚᱸᱜᱟ ᱢᱩᱪᱟᱹᱫ ᱵᱚᱸᱜᱟ ᱢᱩᱪᱟᱹᱫ ᱩᱛᱟᱹᱨ ᱠᱟᱱ ᱛᱟᱵᱚᱱᱟ ᱱᱤᱛᱚᱜ᱾ ᱛᱚ ᱵᱚᱭᱦᱟ ᱠᱚ, ᱟᱸᱡᱚᱢ ᱠᱮᱫ ᱛᱟᱵᱚᱱᱟ ᱯᱮ, ᱟᱨ ᱱᱤᱛᱚᱜ ᱱᱟᱦᱟᱜ ᱚᱸᱰᱮ ᱞᱮ ᱪᱟᱞᱟᱜ ᱠᱟᱱᱟ, ᱚᱸᱰᱮ ᱫᱚ ᱱᱟᱦᱟᱜ ᱢᱩᱪᱟᱹᱫ ᱵᱚᱸᱜᱟ᱾ ᱛᱚ ᱪᱚᱞᱚ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱚᱸᱰᱮᱱᱟᱜ ᱦᱚᱸᱵᱚᱱ ᱧᱮᱞ ᱛᱚᱨᱟᱭᱟ ᱵᱚ᱾ ᱱᱚᱜᱼᱚᱭ ᱛᱟᱵᱚᱱ ᱱᱟᱦᱟᱜ ᱠᱷᱟᱸᱰᱟ ᱪᱤᱨᱟᱹ, ᱱᱚᱣᱟ ᱫᱚ ᱛᱚ ᱱᱩᱠᱤᱱ ᱵᱚᱸᱜᱟ ᱱᱚᱣᱟ ᱠᱷᱟᱸᱰᱟ ᱛᱮ ᱢᱟᱜ ᱠᱟᱛᱮᱫ ᱫᱟᱜ ᱠᱤᱱ ᱢᱟᱜ ᱧᱟᱢ ᱟᱠᱟᱜᱼᱟ᱾ ᱢᱟᱜ ᱧᱟᱢ ᱠᱟᱛᱮᱫ ᱱᱟᱦᱟᱜ ᱱᱤᱛᱚᱜ ᱫᱚ ᱱᱚᱰᱮ ᱫᱚ ᱵᱚᱸᱜᱟ ᱫᱚ ᱱᱩᱠᱤᱱᱟᱜ ᱥᱚᱛᱚ ᱤᱫᱤ ᱠᱟᱛᱮᱫ ᱜᱮ ᱮᱱᱟᱝ ᱡᱟᱦᱟᱸ ᱵᱚᱱ ᱛᱟᱦᱮᱸ ᱞᱮᱱᱟ, ᱱᱤᱛ ᱠᱷᱚᱱᱟᱜ ᱫᱚ ᱱᱚᱣᱟ ᱫᱚ ᱵᱟᱝ ᱵᱚᱸᱜᱟᱜ ᱠᱟᱱᱟ᱾ ᱛᱚ ᱱᱚᱣᱟ ᱫᱚ ᱦᱩᱭᱮᱱᱟ ᱢᱚᱬᱮ ᱯᱤᱲ ᱜᱟᱱ ᱫᱚ ᱪᱟᱞᱟᱣ ᱦᱩᱭᱮᱱᱟ᱾ ᱢᱚᱬᱮ ᱯᱤᱲ ᱜᱟᱱ ᱵᱟᱝ? ᱦᱳᱭ, ᱩᱱᱟᱹᱜ ᱜᱟᱱ ᱠᱷᱚᱱᱟᱜ᱾ ᱱᱚᱜᱼᱚ ᱱᱟ ᱜᱮ ᱱᱟᱦᱟᱜ ᱚᱱᱟ ᱤᱭᱟᱹᱛᱮ ᱢᱟᱜ ᱤᱭᱟᱹ ᱫᱚ᱾ ᱠᱷᱟᱸᱰᱟ ᱛᱮ ᱢᱟᱜ ᱪᱟᱹᱴᱤ ᱫᱚ ᱦᱟᱸᱜ᱾ ᱛᱚ ᱚᱱᱟᱛᱮ ᱦᱟᱸᱜ ᱵᱚᱱ ᱢᱮᱱᱮᱫᱼᱟ, ᱱᱚᱣᱟ ᱫᱚ ᱠᱷᱟᱸᱰᱟ ᱪᱤᱨᱟᱹ ᱵᱚᱱ ᱢᱮᱱᱮᱫᱼᱟ᱾ ᱚ, ᱚᱱᱟᱛᱮ ᱱᱟᱦᱟᱜ ᱱᱚᱣᱟ ᱫᱚ ᱠᱷᱟᱸᱰᱟ ᱪᱤᱨᱟᱹ ᱢᱮᱱᱛᱮ ᱵᱚᱱ ᱧᱩᱛᱩᱢ ᱟᱠᱟᱫᱼᱟ᱾ ᱱᱚᱜᱼᱚ ᱱᱟ ᱜᱮ ᱩᱱᱠᱤᱱ ᱵᱚᱸᱜᱟ ᱠᱤᱱ ᱢᱟᱜ ᱤᱭᱟᱹ ᱞᱮᱜᱼᱟ ᱵᱟᱝ? ᱱᱚᱜᱼᱚ ᱱᱟ ᱠᱚᱨᱮ ᱫᱚ ᱛᱟᱹᱠᱤᱱ ᱫᱚ ᱰᱷᱤᱝᱠᱤ᱾ ᱱᱚᱣᱟ ᱫᱚ ᱱᱚᱣᱟ ᱫᱚ ᱰᱷᱤᱝᱠᱤ ᱛᱟᱹᱠᱤᱱ᱾ ᱰᱷᱤᱝᱠᱤ ᱛᱟᱹᱠᱤᱱ᱾ ᱟᱪᱪᱷᱟ, ᱟᱪᱪᱷᱟ᱾ ᱛᱟᱯᱚᱨᱮ ᱱᱚᱜᱼᱚ ᱱᱚᱰᱮ ᱠᱷᱚᱱ ᱫᱚ ᱦᱟᱸᱜ ᱤᱠᱲᱩᱢ ᱠᱟᱛᱮᱫ ᱮ ᱜᱮᱞᱮᱡᱮᱫ ᱛᱟᱦᱮᱸᱫ᱾ ᱚ, ᱱᱚᱰᱮ ᱠᱷᱚᱱ ᱫᱚ ᱱᱟᱦᱟᱜ ᱤᱠᱲᱩᱢ ᱠᱟᱛᱮ ᱜᱮᱞᱮᱡᱮᱫ ᱛᱟᱦᱮᱸᱫ᱾ ᱱᱚᱰᱮ ᱫᱚ ᱰᱷᱤᱝᱠᱤ ᱛᱟᱹᱠᱤᱱ ᱦᱩᱲᱩᱝ ᱟᱹᱠᱤᱱ᱾ ᱦᱮᱸ, ᱦᱮᱸ᱾ ᱫᱟᱜ ᱫᱚ ᱱᱚᱰᱮ ᱦᱟᱸᱜ ᱠᱤᱱ ᱤᱫᱤᱭᱟ᱾ ᱚ, ᱱᱚᱰᱮ ᱠᱷᱚᱱ ᱱᱟᱦᱟᱜ ᱫᱟᱜ ᱠᱤᱱ ᱤᱫᱤᱭᱟ ᱵᱟᱝ? ᱦᱚᱸ, ᱚᱱᱟ ᱛᱮᱜᱮ ᱱᱟᱦᱟᱜ ᱱᱚᱣᱟ ᱧᱩᱛᱩᱢ ᱫᱚ ᱱᱟᱦᱟᱜ ᱠᱷᱟᱸᱰᱟ ᱪᱤᱨᱟᱹ ᱢᱮᱱᱛᱮ ᱦᱟᱸᱜ ᱵᱚᱱ ᱧᱩᱛᱩᱢ ᱟᱠᱟᱫᱼᱟ᱾ ᱟᱪᱪᱷᱟ᱾ ᱟᱨ ᱱᱤᱛᱚᱜ ᱦᱟᱸᱜ ᱚᱠᱟ ᱨᱮᱵᱚ ᱪᱟᱞᱟᱜ ᱠᱟᱱᱟ, ᱚᱱᱟ ᱫᱚ ᱵᱟᱦᱟ ᱡᱷᱟᱨᱱᱟ᱾ ᱵᱟᱦᱟ ᱡᱷᱟᱨᱱᱟ᱾ ᱵᱟᱦᱟ ᱡᱷᱟᱨᱱᱟ ᱪᱷᱟᱹᱴᱤ ᱨᱮ ᱩᱱᱠᱩ ᱫᱟᱲᱮ ᱯᱟᱹᱛᱤ ᱫᱚᱵᱚ ᱡᱚᱢ ᱠᱚᱣᱟ᱾ ᱚ ᱦᱚᱸ᱾ ᱛᱚ ᱟᱸᱡᱚᱢ ᱠᱮᱫ ᱛᱟᱵᱚᱱᱟ ᱯᱮ ᱱᱚᱣᱟ ᱨᱮᱭᱟᱜ ᱦᱤᱥᱴᱨᱤ ᱪᱮᱫ ᱛᱟᱦᱮᱸ ᱠᱟᱱᱟ᱾ ᱛᱚ ᱟᱨᱦᱚᱸ ᱟᱹᱰᱤᱜᱟᱱ ᱠᱤᱪᱷᱤ, ᱢᱟᱱᱮ ᱟᱹᱰᱤᱜᱟᱱ ᱤᱱᱴᱟᱨᱮᱥᱴᱤᱝ ᱠᱟᱛᱷᱟ ᱢᱮᱱᱟᱜ ᱜᱮᱭᱟ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱫᱮᱠᱷᱟᱣ ᱟᱯᱮ ᱠᱟᱱ ᱛᱟᱵᱚᱱᱟ᱾ ᱜᱚᱫᱚᱭ ᱯᱟᱨᱟ ᱱᱚᱰᱮ ᱜᱮ ᱩᱱᱩᱢ ᱟᱠᱟᱱᱟ᱾ ᱱᱚᱰᱮ ᱵᱚ ᱵᱚᱸᱜᱟ ᱞᱮᱜᱮ, ᱵᱚᱸᱜᱟ ᱵᱚ ᱡᱚᱢ ᱵᱟᱲᱟ ᱠᱮᱫ ᱜᱮ, ᱟᱫᱚ ᱦᱟᱸᱰᱮ ᱦᱚᱸ ᱟᱹᱰᱤ ᱰᱷᱮᱨ ᱜᱚᱱ ᱥᱮᱱ᱾ ᱛᱚ ᱯᱷᱟᱭᱱᱟᱞᱤ ᱵᱚᱭᱦᱟ ᱠᱚ, ᱵᱚᱸᱜᱟ ᱦᱩᱭᱮᱱᱟ ᱱᱚᱣᱟ ᱡᱟᱦᱟᱸ ᱠᱷᱟᱸᱰᱟ ᱪᱤᱨᱟᱹ ᱪᱟᱹᱴᱤ ᱨᱮ ᱵᱟᱝ? ᱱᱚᱣᱟ ᱫᱚ ᱠᱷᱟᱸᱰᱟ ᱪᱤᱨᱟᱹ ᱪᱟᱹᱴᱤ, ᱦᱮᱸ? ᱟᱨ ᱱᱚᱣᱟ ᱜᱮ ᱢᱩᱪᱟᱹᱫ ᱵᱚᱸᱜᱟ ᱛᱟᱦᱮᱸ ᱠᱟᱱᱟ᱾ ᱟᱨ ᱱᱤᱛᱚᱜ ᱦᱟᱸᱜ ᱞᱮ ᱪᱟᱞᱟᱜ ᱠᱟᱱᱟᱞᱮ ᱵᱟᱦᱟ ᱡᱷᱟᱨᱱᱟ ᱪᱟᱹᱴᱤ ᱵᱟᱝ? ᱚᱸᱰᱮ ᱫᱚ ᱱᱟᱦᱟᱜ ᱡᱚᱢ ᱠᱚ ᱦᱩᱭᱩᱜᱼᱟ, ᱦᱮᱸ? ᱦᱳᱭ᱾ ᱟᱨ ᱱᱩᱜᱼᱩ ᱱᱩᱭ ᱡᱚᱴᱟᱣ ᱜᱮ ᱛᱟᱵᱚ ᱤᱧ ᱯᱷᱳᱱ ᱠᱟᱛᱮ ᱞᱟᱹᱭ ᱟᱹᱫᱤᱧ ᱛᱟᱦᱮᱸᱫ ᱛᱮᱦᱮᱧ ᱵᱚᱸᱜᱟ ᱦᱩᱭᱩᱜ ᱠᱟᱱᱟ, ᱟᱨ ᱱᱩᱭ ᱱᱤᱛ ᱨᱮᱧ ᱧᱟᱢᱮ ᱠᱟᱱᱟ, ᱱᱩᱭ ᱠᱟᱹᱴᱤᱡ ᱵᱤᱡᱤ ᱨᱮ ᱛᱟᱦᱮᱸ ᱠᱟᱱᱟ, ᱵᱟᱝ ᱥᱮ? ᱦᱳᱭ, ᱵᱤᱡᱤ ᱨᱤᱧ ᱛᱟᱦᱮᱸ ᱧᱚᱜᱼᱟ᱾ ᱚ, ᱛᱚ ᱱᱤᱛᱚᱜ ᱵᱚ ᱪᱟᱞᱟᱜ ᱠᱟᱱᱟ ᱱᱟᱦᱟᱜ ᱠᱷᱟᱸᱰᱟ ᱪᱤᱨᱟᱹ ᱯᱚᱥᱟᱜ ᱪᱟᱹᱴᱤ᱾ ᱠᱷᱟᱸᱰᱟ ᱪᱤᱨᱟᱹ ᱯᱚᱥᱟᱜ ᱪᱟᱹᱴᱤ ᱢᱟ ᱱᱚᱣᱟ ᱯᱚᱨᱮ? ᱦᱳᱭ, ᱠᱷᱟᱸᱰᱟ ᱪᱤᱨᱟᱹ ᱯᱚᱥᱟᱜ ᱪᱟᱹᱴᱤ ᱠᱷᱚᱱ ᱵᱚ ᱪᱟᱞᱟᱜᱼᱟ ᱵᱟᱦᱟ ᱡᱷᱟᱨᱱᱟ ᱪᱟᱹᱴᱤ᱾ ᱚ ᱦᱚᱸ᱾ ᱟᱨ ᱱᱤᱛᱚᱜ ᱵᱚ ᱪᱟᱞᱟᱜ ᱠᱟᱱᱟ ᱱᱟᱦᱟᱜ ᱵᱟᱦᱟ ᱡᱷᱟᱨᱱᱟ ᱪᱟᱹᱴᱤ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱥᱮᱴᱮᱨ ᱞᱮᱱᱠᱷᱟᱱᱤᱧ ᱫᱮᱠᱷᱟᱣ ᱟᱯᱮ ᱛᱟᱵᱚᱱᱟ ᱚᱱᱟ ᱞᱳᱠᱮᱥᱚᱱ ᱪᱮᱫ ᱞᱮᱠᱟᱱᱟ ᱢᱮᱱᱛᱮ᱾ ᱟᱨ ᱫᱩᱥᱨᱟᱹ ᱞᱤᱧ ᱡᱚᱵᱮᱭᱟ᱾ ᱤᱭᱟᱹ ᱢᱟ᱾ ᱯᱷᱟᱭᱱᱟᱞᱤ ᱵᱚᱭᱦᱟ ᱠᱚ, ᱱᱤᱛᱚᱜ ᱥᱮᱴᱮᱨ ᱦᱩᱭᱱᱟ ᱵᱟᱦᱟ ᱡᱷᱟᱨᱱᱟ ᱪᱟᱹᱴᱤ᱾ ᱟᱨ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱰᱮ ᱫᱚ ᱡᱟᱦᱟᱸ ᱦᱟᱸᱰᱮ ᱵᱚᱸᱜᱟ ᱠᱟᱛᱮ ᱠᱚ ᱦᱮᱡ ᱟᱠᱟᱱ ᱛᱮ ᱱᱚᱰᱮ ᱢᱟᱱᱮ ᱡᱚᱢ ᱠᱚ ᱱᱚᱰᱮ ᱦᱩᱭᱩᱜᱼᱟ, ᱨᱚ ᱯᱩᱴᱩᱨ ᱠᱚ ᱤᱭᱟᱹ ᱠᱟᱛᱮ ᱡᱚᱢ ᱫᱚ ᱦᱟᱸᱜ ᱱᱚᱰᱮ ᱦᱩᱭᱩᱜᱼᱟ᱾ ᱟᱨ ᱱᱚᱱᱛᱮ ᱨᱮ ᱯᱩᱨᱟᱹ ᱡᱚᱴᱟᱣ ᱠᱚᱠᱚ ᱪᱷᱩᱴᱟᱹᱣ ᱟᱠᱟᱱᱟ, ᱱᱚᱣᱟ ᱠᱚᱨᱮ ᱯᱩᱨᱟᱹ ᱯᱮ ᱧᱮᱞ ᱫᱟᱲᱮᱭᱟᱠᱚ ᱠᱟᱱ ᱛᱟᱵᱚᱱᱟ ᱯᱩᱨᱟᱹ ᱦᱚᱲ ᱠᱚ᱾ ᱟᱨ ᱱᱚᱱᱛᱮ ᱨᱮᱫᱚ ᱯᱩᱨᱟᱹ ᱤᱧ ᱨᱮᱱ ᱡᱚᱴᱟᱣ ᱠᱚᱦᱚᱸ, ᱱᱩᱠᱩ ᱦᱚᱸ ᱵᱚᱸᱜᱟᱜ ᱠᱚ ᱦᱮᱡ ᱞᱮᱱᱟ, ᱵᱟᱝ ᱥᱮ? ᱦᱳᱭ, ᱦᱳᱭ᱾ ᱦᱳᱭ, ᱱᱚᱛᱮ ᱨᱮ᱾ ᱦᱳᱭ, ᱦᱳᱭ, ᱦᱳᱭ᱾ ᱵᱚᱸᱜᱟᱜ ᱜᱮ᱾ ᱦᱳᱭ, ᱵᱚᱸᱜᱟ ᱦᱩᱭ ᱠᱟᱛᱮ ᱱᱤᱛᱚᱜ ᱫᱚ ᱱᱟᱦᱟᱜ ᱠᱚ ᱵᱚᱫᱟ ᱞᱮ ᱨᱚᱭ ᱠᱟᱱᱟ᱾ ᱵᱚᱫᱟ ᱠᱚ ᱨᱚᱭ ᱠᱟᱱᱟ ᱠᱚ᱾ ᱟᱨ ᱚᱠᱟ ᱠᱷᱚᱱ ᱯᱮ ᱦᱮᱡ ᱞᱮᱱ ᱛᱟᱵᱚᱱᱟ ᱟᱯᱮ ᱫᱚ? ᱴᱚᱞᱟ ᱧᱩᱛᱩᱢ ᱞᱟᱹᱭ ᱛᱟᱵᱚᱱ ᱯᱮ ᱠᱟᱹᱴᱤᱡ᱾ ᱢᱟᱨᱣᱟᱲᱤ, ᱢᱟᱨᱣᱟᱲᱤ᱾ ᱢᱟᱨᱣᱟᱲᱤ ᱵᱟᱝ? ᱦᱳᱭ᱾ ᱟᱪᱪᱷᱟ᱾ ᱟᱫᱚ ᱵᱚᱭᱦᱟ ᱠᱚ, ᱱᱚᱣᱟ ᱫᱚ ᱦᱟᱸᱜ ᱦᱩᱭᱩᱜ ᱠᱟᱱ ᱛᱟᱵᱚᱱᱟ ᱵᱟᱦᱟ ᱡᱷᱟᱨᱱᱟ ᱪᱟᱹᱴᱤ᱾ ᱟᱨ ᱱᱤᱛᱚᱜ ᱱᱟᱦᱟᱜ ᱤᱧ ᱫᱮᱠᱷᱟᱣ ᱟᱯᱮ ᱠᱟᱱ ᱛᱟᱵᱚᱱᱟ ᱵᱟᱦᱟ ᱡᱷᱟᱨᱱᱟ ᱚᱠᱟ, ᱚᱱᱟ ᱡᱷᱟᱨᱱᱟ ᱦᱟᱸᱜ ᱱᱤᱛᱚᱜ ᱞᱤᱧ ᱪᱟᱞᱟᱜ ᱠᱟᱱᱟᱞᱤᱧ ᱱᱩᱭ ᱡᱚᱴᱟᱣ ᱥᱟᱞᱟᱜ᱾ ᱟᱨ ᱛᱚᱵᱮ ᱪᱚᱞᱚ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱵᱟᱦᱟ ᱡᱷᱟᱨᱱᱟ ᱚᱠᱟ ᱞᱮᱠᱟᱱ ᱞᱳᱠᱮᱥᱚᱱ ᱠᱟᱱᱟ ᱚᱱᱟᱧ ᱫᱮᱠᱷᱟᱣ ᱟᱯᱮ ᱠᱟᱱ ᱛᱟᱵᱚᱱᱟ᱾ ᱟᱨ ᱱᱚᱣᱟ ᱫᱚ ᱱᱟᱦᱟᱜ ᱦᱩᱭᱩᱜ ᱠᱟᱱᱟ ᱵᱟᱦᱟ ᱡᱷᱟᱨᱱᱟ ᱪᱟᱹᱴᱤ᱾ ᱟᱫᱚ ᱵᱚᱭᱦᱟ ᱠᱚ, ᱱᱤᱛᱚᱜ ᱫᱚ ᱱᱟᱦᱟᱜ ᱞᱮ ᱪᱟᱞᱟᱜ ᱠᱟᱱᱟ ᱵᱟᱦᱟ ᱡᱷᱟᱨᱱᱟ᱾ ᱚᱠᱟ ᱠᱚ ᱢᱮᱛᱟᱜᱼᱟ ᱵᱟᱦᱟ ᱡᱷᱟᱨᱱᱟ ᱫᱚ? ᱱᱚᱜᱼᱚ ᱱᱚᱰᱮ ᱜᱮ᱾ ᱱᱚᱜᱼᱚ ᱱᱚᱣᱟ ᱜᱮ? ᱦᱳᱭ᱾ ᱚ, ᱱᱚᱜᱼᱚ ᱱᱚᱣᱟ ᱜᱮ, ᱢᱟᱱᱮ ᱢᱟᱲᱟᱝ ᱫᱚ ᱯᱩᱨᱟᱹ ᱡᱷᱟᱨᱱᱟ ᱞᱮᱠᱟ ᱛᱟᱦᱮᱸ ᱠᱟᱱᱟ, ᱱᱤᱛᱚᱜ ᱫᱚ ᱱᱚᱝᱠᱟ ᱤᱭᱟᱹ ᱤᱫᱤ ᱠᱟᱱᱟ, ᱵᱟᱥᱮ? ᱱᱚᱣᱟ ᱜᱮᱠᱚ ᱢᱮᱛᱟᱜᱼᱟ ᱠᱚ ᱵᱟᱦᱟ ᱡᱷᱟᱨᱱᱟ᱾ ᱟᱨ ᱵᱟᱦᱟ ᱡᱷᱟᱨᱱᱟ ᱪᱟᱹᱴᱤ ᱫᱚ ᱱᱟᱦᱟᱜ ᱦᱟᱱᱟ ᱛᱟᱵᱚ, ᱵᱟᱥᱮ? ᱦᱳᱭ᱾ ᱟᱨ ᱢᱟᱲᱟᱝ ᱫᱚ ᱯᱟᱞᱮ ᱯᱩᱨᱟᱹ ᱱᱟᱯᱟᱭ ᱜᱮ ᱛᱟᱦᱮᱸ ᱠᱟᱱᱟ ᱡᱷᱟᱨᱱᱟ ᱠᱚ, ᱵᱟᱥᱮ? ᱦᱮᱸ᱾ ᱟᱨ ᱱᱤᱛᱚᱜ ᱫᱚ ᱱᱚᱜᱼᱚ ᱱᱚᱝᱠᱟ ᱤᱭᱟᱹ ᱧᱚᱜ ᱠᱟᱱᱟ᱾ ᱵᱚᱭᱦᱟ ᱠᱚ, ᱱᱤᱛᱚᱜ ᱫᱚ ᱱᱟᱦᱟᱜ ᱱᱚᱣᱟ ᱵᱩᱨᱩ ᱥᱮᱫ ᱞᱮ ᱨᱟᱠᱟᱵ ᱦᱮᱡ ᱮᱱᱟ, ᱵᱟ? ᱦᱮᱸ᱾ ᱪᱟᱹᱴᱤ ᱥᱮᱫ ᱞᱮ ᱨᱟᱠᱟᱵ ᱦᱮᱡ ᱮᱱᱟ᱾ ᱟᱨ ᱱᱚᱛᱮ ᱠᱷᱚᱱ ᱱᱟᱦᱟᱜ ᱚᱱᱟ ᱵᱷᱤᱭᱩᱧ ᱫᱮᱠᱷᱟᱣ ᱟᱯᱮ ᱠᱟᱱ ᱛᱟᱵᱚᱱᱟ, ᱛᱤᱱᱟᱹᱜ ᱪᱚᱨᱚᱠ ᱧᱮᱞᱚᱜ ᱠᱟᱱᱟ᱾ ᱟᱨ ᱯᱮ ᱦᱚᱲ ᱞᱮ ᱦᱮᱡ ᱟᱠᱟᱱᱟᱞᱮ᱾ ᱱᱚᱛᱮ ᱨᱮ ᱢᱤᱫᱴᱟᱝ ᱵᱟᱹᱵᱩ ᱜᱤᱫᱽᱨᱟᱹ ᱢᱮᱱᱟᱭᱟ, ᱟᱨ ᱱᱚᱛᱮ ᱨᱮ ᱤᱧᱤᱡ ᱡᱚᱴᱟᱣ ᱢᱮᱱᱟᱭᱟ᱾ ᱯᱩᱨᱟᱹ ᱠᱤᱱ ᱨᱟᱠᱟᱵ ᱦᱤᱡᱩᱜ ᱠᱟᱱᱟ ᱵᱟ? ᱪᱮᱫ ᱞᱮᱠᱟ ᱵᱩᱡᱷᱟᱹᱜ ᱠᱟᱱᱟ ᱞᱟᱹᱭ ᱢᱮ? ᱟᱹᱰᱤ ᱵᱮᱥ᱾ ᱟᱹᱰᱤ ᱞᱟᱸᱜᱟ ᱜᱮᱞᱤᱧ ᱵᱩᱡᱷᱟᱹᱣ ᱪᱟᱵᱟ ᱠᱮᱜᱼᱟ ᱱᱮᱜᱼᱮ ᱱᱮᱰᱮ ᱨᱟᱠᱟᱵ ᱛᱮᱜᱮ᱾ ᱦᱟᱹᱱᱠᱤᱱ ᱵᱟᱨᱭᱟ ᱜᱤᱫᱽᱨᱟᱹ ᱟᱨᱦᱚᱸ ᱠᱤᱱ ᱦᱤᱡᱩᱜ ᱠᱟᱱᱟ᱾ ᱟᱨ ᱡᱟᱦᱟᱸ ᱨᱮ ᱠᱚ ᱢᱮᱛᱟᱜ ᱠᱟᱱᱟ ᱠᱚ, ᱪᱮᱫ ᱠᱚ ᱢᱮᱛᱟᱜ ᱠᱟᱱᱟ ᱚᱱᱟ ᱫᱚ? ᱵᱟᱦᱟ ᱡᱷᱟᱨᱱᱟ ᱵᱟᱦᱟ ᱡᱷᱟᱨᱱᱟ ᱪᱟᱹᱴᱤ᱾ ᱚᱱᱟ ᱫᱚ ᱱᱟᱜ ᱦᱩᱭᱩᱜ ᱠᱟᱱ ᱛᱟᱵᱚᱱᱟ ᱦᱟᱱᱮ ᱦᱟᱸᱰᱮ, ᱦᱳᱭ᱾ ᱩᱱᱠᱩ ᱦᱚᱲ ᱠᱚ ᱡᱟᱦᱟᱸ ᱠᱚ ᱧᱮᱞᱚᱜ ᱠᱟᱱᱟ ᱠᱚ᱾ ᱢᱮᱛᱟᱜᱟᱜᱼᱟ ᱦᱟᱸᱰᱮ᱾ ᱪᱮᱫ? ᱵᱟᱦᱟ ᱡᱷᱟᱨᱱᱟ᱾ ᱵᱟᱦᱟ ᱡᱷᱟᱨᱱᱟ᱾ ᱦᱳᱭ, ᱦᱟᱹᱱᱠᱩ ᱡᱮ ᱦᱚᱲ ᱠᱚ ᱧᱮᱞᱚᱜ ᱠᱟᱱ᱾ ᱚ ᱦᱚᱸ᱾ ᱚᱱᱟ, ᱦᱮᱸ? ᱦᱳᱭ᱾ ᱚ, ᱵᱟᱦᱟ ᱡᱷᱟᱨᱱᱟ᱾ ᱵᱟᱸᱫᱷ ᱛᱟᱦᱮᱸ ᱚᱸᱰᱮ ᱫᱚ᱾ ᱵᱟᱸᱫᱷ ᱛᱟᱦᱮᱸ ᱠᱟᱱᱟ ᱵᱟᱝ? ᱦᱳᱭ᱾ ᱚ᱾ ᱱᱩᱠᱤᱱ ᱟᱞᱮ ᱛᱟᱭᱚᱢ ᱛᱟᱭᱚᱢ ᱛᱮ ᱟᱨ ᱵᱟᱨᱭᱟ ᱵᱟᱹᱵᱩ ᱠᱚᱲᱟ ᱟᱨᱠᱤᱱ ᱦᱮᱡ ᱮᱱᱟᱠᱤᱱ᱾ ᱟᱨ ᱛᱚᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱵᱩᱨᱩ ᱪᱚᱴ ᱠᱷᱚᱱ ᱦᱟᱸᱜ ᱵᱷᱤᱭᱩ ᱧᱮᱞᱚᱜ ᱠᱟᱱᱟ ᱱᱚᱝᱠᱟ᱾ ᱚᱱᱟ ᱪᱟᱹᱴᱤ ᱠᱟᱱᱟ ᱥᱮ ᱚᱱᱟ? ᱦᱳᱭ᱾ ᱚ᱾ ᱪᱮᱫ ᱞᱮᱠᱟ ᱵᱤᱱ ᱵᱩᱡᱷᱟᱹᱣ ᱠᱮᱫ ᱛᱟᱵᱚᱱᱟ ᱟᱫᱚ? ᱞᱟᱹᱭ ᱵᱤᱱ᱾ ᱱᱚᱰᱮ ᱨᱟᱠᱟᱵ ᱫᱚ ᱪᱮᱫ ᱞᱮᱠᱟ ᱵᱤᱱ ᱵᱩᱡᱷᱟᱹᱣ? ᱱᱩᱭ ᱢᱤᱫᱴᱮᱱ ᱯᱩᱨᱟᱹ ᱦᱟᱹᱬᱩ ᱞᱮᱠᱟ ᱨᱟᱠᱟᱵ ᱦᱤᱡᱩᱜ ᱠᱟᱱᱟ᱾ ᱦᱚᱸ, ᱵᱷᱤᱭᱩ ᱠᱤᱱᱛᱩ ᱯᱩᱨᱟᱹ ᱪᱚᱨᱚᱠ ᱧᱮᱞᱚᱜ ᱠᱟᱱᱟ, ᱵᱟᱝ ᱥᱮ? ᱯᱩᱨᱟᱹ ᱪᱚᱨᱚᱠ ᱱᱟᱯᱟᱭ ᱵᱷᱤᱭᱩ ᱧᱮᱞᱚᱜ ᱠᱟᱱᱟ᱾ ᱵᱚᱭᱦᱟ ᱠᱚ, ᱱᱤᱛᱚᱜ ᱞᱮ ᱦᱮᱡ ᱮᱱᱟ ᱯᱩᱨᱟᱹ ᱴᱚᱯ ᱡᱚᱜ ᱥᱮᱫ᱾ ᱟᱨ ᱯᱮ ᱧᱮᱞ ᱫᱟᱲᱮᱭᱟᱜ ᱠᱟᱱ ᱛᱟᱵᱚᱱᱟ, ᱯᱩᱨᱟᱹ ᱡᱷᱟᱠᱟᱥ ᱵᱷᱤᱭᱩ ᱧᱮᱞᱚᱜ ᱠᱟᱱᱟ᱾ ᱟᱨ ᱤᱧ ᱡᱚᱴᱟᱣ ᱢᱟᱲᱟᱝ ᱠᱟᱱᱟ, ᱟᱞᱮ ᱡᱷᱚᱛᱚ ᱞᱮ ᱛᱟᱭᱚᱢ ᱠᱟᱱᱟ, ᱞᱟᱸᱜᱟ ᱪᱟᱵᱟᱭᱮᱱᱟᱞᱮ, ᱦᱮᱸ ᱥᱮ? ᱟᱨ ᱱᱚᱣᱟ ᱪᱚᱴ ᱠᱷᱚᱱ ᱱᱟᱜ ᱵᱷᱤᱭᱩᱧ ᱫᱮᱠᱷᱟᱣ ᱟᱯᱮ ᱠᱟᱱ ᱛᱟᱵᱚᱱᱟ, ᱪᱮᱫ ᱞᱮᱠᱟ ᱧᱮᱞᱚᱜ ᱠᱟᱱᱟ᱾ ᱣᱟᱣ, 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 ᱪᱮᱫ ᱧᱮᱞᱚᱜ ᱠᱟᱱᱟ ᱭᱟ᱾ ᱟᱨ ᱠᱟᱹᱴᱤᱡ ᱴᱚᱯ ᱟᱨᱦᱚᱸ ᱨᱟᱠᱟᱵᱼᱟ᱾ ᱥᱤᱛᱩᱝ ᱠᱟᱱᱟ ᱟᱨ ᱥᱤᱛᱩᱝ ᱠᱟᱱᱟ ᱟᱹᱰᱤ ᱢᱚᱥᱛ, ᱦᱮᱸ ᱥᱮ? ᱚᱱᱟ ᱫᱷᱤᱨᱤ ᱠᱚ ᱧᱮᱞ ᱯᱮ ᱪᱮᱫ ᱞᱮᱠᱟ ᱧᱮᱞᱚᱜ ᱠᱟᱱᱟ᱾ ᱚᱱᱟ ᱪᱟᱹᱴᱤ ᱯᱩᱨᱟᱹ ᱡᱷᱟᱠᱟᱥ ᱵᱷᱤᱭᱩ ᱧᱮᱞᱚᱜ ᱠᱟᱱ ᱛᱟᱦᱮᱸ, ᱠᱤᱱᱛᱩ ᱡᱟᱦᱟᱱᱟᱜ ᱡᱟᱦᱟᱸᱭᱮᱱ ᱜᱮ ᱯᱩᱨᱟᱹ ᱮᱠ ᱱᱚᱢᱵᱚᱨ᱾ ᱵᱷᱟᱭ ᱨᱮ, ᱪᱮᱫ ᱧᱮᱞᱚᱜ ᱠᱟᱱᱟ ᱭᱟ? ᱦᱮᱸ? ᱦᱟᱱᱠᱩ ᱦᱟᱸᱰᱮ᱾ ᱦᱚ, ᱦᱚ᱾ ᱟᱨ ᱱᱩᱠᱩ ᱠᱚᱞᱮ ᱨᱟᱠᱟᱵ ᱦᱮᱡ ᱟᱠᱟᱱᱟ᱾ ᱱᱩᱭ ᱫᱚ ᱵᱟᱹᱵᱩ ᱜᱤᱫᱽᱨᱟᱹ ᱢᱤᱫᱴᱮᱱ ᱦᱮᱡ ᱟᱠᱟᱱᱟ᱾ ᱱᱩᱭ ᱢᱤᱫᱴᱮᱱ᱾ ᱟᱨ ᱱᱩᱭ ᱦᱚᱸ ᱯᱩᱨᱟᱹ ᱵᱷᱤᱰᱤᱭᱳ ᱵᱮᱱᱟᱣ ᱨᱮ ᱵᱮᱥᱛᱚ ᱢᱮᱱᱟᱭ ᱛᱟᱵᱚᱱᱟ᱾ ᱟᱨ ᱢᱤᱫᱴᱮᱱ ᱦᱟᱹᱱᱤ ᱦᱟᱱᱛᱮ ᱨᱮ᱾ ᱟᱨ ᱧᱮᱞ ᱛᱟᱵᱚᱱ ᱯᱮ ᱱᱚᱣᱟ ᱵᱷᱤᱭᱩ ᱪᱮᱫ ᱞᱮᱠᱟ ᱧᱮᱞᱚᱜ ᱠᱟᱱᱟ, ᱛᱤᱱᱟᱹᱜ ᱱᱟᱯᱟᱭ ᱧᱮᱞᱚᱜ ᱠᱟᱱᱟ, ᱧᱮᱞ ᱛᱟᱵᱚᱱ ᱯᱮ᱾ ᱥᱚᱢᱤ ᱵᱨᱤᱠᱠᱷᱚ ᱠᱚ ᱦᱟᱱᱮ ᱦᱟᱱᱛᱮ ᱨᱮ ᱧᱮᱞᱟᱢ ᱩᱛᱟᱹᱨ ᱠᱮᱜᱼᱟ᱾ ᱧᱮᱞᱟᱢᱚᱜ ᱠᱟᱱᱟ ᱥᱮ? ᱠᱤᱱᱛᱩ ᱯᱩᱨᱟᱹ ᱱᱟᱯᱟᱭ ᱵᱷᱤᱭᱩ ᱠᱟᱱᱟ᱾ ᱟᱨ ᱡᱟᱦᱳ ᱛᱮᱦᱮᱧ ᱦᱮᱡ ᱞᱮᱱᱟ ᱢᱮᱱᱛᱮ ᱱᱚᱣᱟ ᱡᱟᱭᱜᱟ ᱠᱚᱧ ᱫᱟᱬᱟ ᱛᱤᱭᱳᱜ ᱠᱮᱜᱼᱟ᱾ ᱯᱩᱨᱟᱹ ᱡᱷᱟᱠᱟᱥ ᱵᱩᱡᱷᱟᱹᱜ ᱠᱟᱱᱟ ᱱᱚᱣᱟ ᱡᱟᱭᱜᱟ᱾ ᱟᱫᱚ ᱵᱚᱭᱦᱟ ᱠᱚ, ᱪᱮᱛᱟᱱ ᱥᱮᱱ ᱠᱷᱚᱱ ᱞᱮ ᱨᱩᱣᱟᱹᱲ ᱦᱮᱡ ᱮᱱᱟ ᱟᱨ ᱟᱹᱰᱤ ᱯᱚᱦᱚ ᱥᱤᱛᱩᱝ ᱠᱟᱱᱟ᱾ ᱟᱨ ᱦᱮᱡ ᱠᱟᱛᱮ ᱱᱚᱰᱮ ᱞᱮ ᱫᱩᱲᱩᱵ ᱟᱠᱟᱱᱟᱞᱮ᱾ ᱟᱨ ᱱᱚᱱᱛᱮ ᱠᱷᱚᱱ ᱧᱮᱞ ᱛᱟᱵᱚᱱ ᱯᱮ, ᱱᱚᱱᱛᱮ ᱠᱷᱚᱱ ᱦᱚᱸ ᱵᱷᱤᱭᱩ ᱡᱷᱟᱠᱟᱥ ᱜᱮ ᱧᱮᱞᱚᱜ ᱠᱟᱱᱟ᱾ ᱟᱨ ᱱᱤᱛᱚᱜ ᱫᱚ ᱦᱟᱸᱜ ᱞᱮ ᱪᱟᱞᱟᱜᱼᱟ ᱞᱟᱛᱟᱨ ᱥᱮᱫ ᱵᱟᱝ? ᱟᱨ ᱱᱩᱠᱩ ᱠᱚᱫᱚ ᱵᱚᱸᱜᱟᱜ ᱠᱚ ᱦᱮᱡ ᱟᱠᱟᱱ ᱛᱟᱦᱮᱸᱫ ᱟᱠᱚ, ᱟᱨ ᱤᱧ ᱫᱚ ᱫᱟᱬᱟᱱ ᱞᱮᱠᱟ ᱜᱤᱧ ᱦᱮᱡ ᱞᱮᱱ ᱛᱟᱦᱮᱸᱫ᱾ ᱛᱚ ᱱᱩᱠᱩ ᱠᱚ ᱦᱟᱱᱛᱮ ᱨᱮ ᱠᱟᱹᱢᱤ ᱵᱟᱹᱜᱤ ᱦᱚᱴᱚ ᱠᱟᱛᱮ ᱠᱤᱪᱷᱤ ᱥᱚᱢᱚᱭ ᱱᱚᱛᱮ ᱫᱟᱬᱟᱱ ᱞᱮ ᱦᱮᱡ ᱞᱮᱱᱟ ᱵᱟᱝ ᱥᱮ? ᱛᱚ ᱴᱷᱤᱠ ᱜᱮᱭᱟ, ᱪᱚᱞᱚ ᱞᱟᱛᱟᱨ ᱥᱮᱫ ᱨᱮᱵᱚᱱ ᱧᱟᱯᱟᱢ ᱠᱟᱱᱟ ᱱᱟᱦᱟᱜ᱾ ᱦᱮᱸ, ᱛᱚ ᱵᱚᱭᱦᱟ ᱠᱚᱯᱮ ᱧᱮᱞ ᱠᱮᱫ ᱛᱟᱵᱚᱱᱟ ᱪᱮᱫ ᱞᱮᱠᱟ ᱱᱤᱛᱚᱜ ᱱᱚᱣᱟ ᱪᱮᱫ ᱠᱚ ᱞᱟᱹᱭᱟ, ᱵᱟᱦᱟ ᱡᱷᱟᱨᱱᱟ ᱪᱟᱹᱴᱤ ᱨᱮ ᱯᱩᱨᱟᱹ ᱜᱮᱫ ᱠᱚᱠᱚ ᱪᱷᱩᱴᱟᱹᱣ ᱠᱟᱱᱟ ᱠᱚ, ᱤᱱᱟᱹ ᱯᱚᱨᱮ ᱱᱟᱦᱟᱜ ᱠᱚ ᱪᱚᱸᱫᱟᱭᱟ ᱟᱨ ᱡᱚᱢ ᱫᱚ ᱱᱟᱦᱟᱜ ᱱᱚᱰᱮ ᱜᱮ ᱦᱩᱭᱩᱜᱼᱟ᱾ ᱟᱨ ᱟᱞᱮ ᱫᱚ ᱱᱟᱦᱟᱜ ᱞᱮ ᱨᱩᱣᱟᱹᱲ ᱠᱟᱱᱟ, ᱟᱞᱮ ᱢᱟ ᱵᱚᱸᱜᱟᱜ ᱢᱟ ᱵᱟᱞᱮ ᱦᱮᱡ ᱞᱮᱱᱟ, ᱟᱞᱮ ᱠᱷᱟᱹᱞᱤ ᱧᱮᱧᱮᱞ ᱞᱮ ᱦᱮᱡ ᱞᱮᱱᱟᱞᱮ᱾ ᱟᱨ ᱛᱚ ᱨᱩᱣᱟᱹᱲ ᱠᱟᱱᱟᱞᱮ, ᱱᱤᱛᱚᱜ ᱫᱚ ᱱᱟᱦᱟᱜ ᱞᱮ ᱨᱩᱣᱟᱹᱲ ᱠᱟᱱᱟ ᱚᱠᱟᱨᱮ ᱜᱟᱹᱰᱤ ᱞᱮ ᱫᱚᱦᱚ ᱟᱠᱟᱫᱼᱟ ᱚᱸᱰᱮ᱾ ᱟᱨ ᱚᱸᱰᱮ ᱠᱷᱚᱱ ᱱᱟᱦᱟᱜ ᱞᱮ ᱥᱮᱱᱚᱜᱼᱟ ᱚᱲᱟᱜ᱾ ᱟᱨ ᱛᱚ ᱯᱷᱟᱭᱱᱟᱞᱤ ᱵᱚᱭᱦᱟ ᱠᱚ ᱥᱮᱴᱮᱨ ᱦᱩᱭᱱᱟ ᱡᱟᱦᱟᱸ ᱨᱮ ᱵᱟᱭᱤᱠ ᱞᱮ ᱫᱚᱦᱚ ᱟᱠᱟᱫᱼᱟ᱾ ᱱᱚᱣᱟ ᱵᱷᱤᱰᱤᱭᱳ ᱱᱚᱰᱮ ᱜᱮᱵᱚᱱ ᱢᱩᱪᱟᱹᱫᱟ᱾ ᱚᱠᱚᱭ ᱠᱚ ᱡᱩᱫᱤ ᱵᱷᱤᱰᱤᱭᱳ ᱯᱮ ᱠᱩᱥᱤᱭᱟᱜ ᱠᱟᱱ ᱛᱟᱵᱚᱱᱟ, ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱱᱮᱞ ᱯᱮ ᱱᱟᱣᱟ ᱜᱮ ᱠᱷᱟᱱ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱮᱱᱠᱷᱟᱱ ᱫᱚ ᱢᱩᱪᱟᱹᱫ ᱡᱚᱦᱟᱨ᱾